ᱟᱯᱮ ᱯᱮ ᱧᱮᱞᱮᱫ ᱠᱤᱱᱟ ᱢᱤᱫᱴᱮᱱ ᱨᱮᱰ ᱴᱤ ᱥᱟᱨᱴ ᱦᱚᱨᱚᱜ ᱟᱠᱟᱫ ᱠᱚᱲᱟ ᱦᱚᱥᱯᱤᱴᱟᱞ ᱨᱮᱠᱤᱱ ᱟᱹᱜᱩ ᱟᱠᱟᱫᱮᱭᱟ᱾ ᱟᱨ ᱱᱩᱭ ᱠᱚᱲᱟ ᱜᱮ ᱱᱟᱦᱟᱜ ᱟᱡ ᱜᱚᱜᱚ ᱛᱤᱦᱤᱧ ᱧᱤᱫᱟᱹᱭ ᱜᱚᱡ ᱠᱮᱫᱮᱭᱟ᱾ ᱟᱨ ᱜᱚᱡ ᱠᱟᱛᱮ ᱚᱱᱛᱮ ᱨᱮ ᱵᱚᱞ ᱜᱟᱛᱮᱜ ᱴᱟᱺᱰᱤ ᱨᱮ ᱜᱤᱰᱤ ᱟᱠᱟᱫᱮ ᱛᱟᱦᱮᱱᱟ᱾ ᱛᱚ ᱠᱟᱨᱚᱱ ᱫᱚ ᱪᱮᱫ ᱠᱟᱨᱚᱱ ᱛᱮ ᱜᱚᱡ ᱠᱮᱫᱮᱭᱟ, ᱚᱱᱟ ᱫᱚ ᱱᱤᱛ ᱦᱟᱹᱵᱤᱡ ᱵᱟᱝ ᱯᱟᱛᱟ ᱞᱟᱜᱟᱣ ᱠᱟᱱᱟ᱾ ᱢᱮᱱᱠᱷᱟᱱ ᱦᱟᱱᱠᱤᱱ ᱦᱟᱸᱰᱮ ᱵᱟᱨᱭᱟ ᱯᱩᱞᱤᱥ ᱠᱟᱨᱢᱤ ᱠᱟᱣᱩᱱᱴᱟᱨ ᱨᱮ ᱢᱮᱱᱟᱜ ᱠᱤᱱ, ᱱᱚᱸᱰᱮ ᱫᱚ ᱦᱚᱥᱯᱤᱴᱟᱞ ᱠᱟᱱᱟ, ᱥᱚᱫᱚᱨ ᱦᱚᱥᱯᱤᱴᱟᱞ᱾ ᱛᱚ ᱩᱱᱤ ᱨᱮᱰ ᱜᱮ ᱴᱤ ᱥᱟᱨᱴ ᱦᱚᱨᱚᱜ ᱟᱠᱟᱫ ᱱᱩᱭ ᱠᱚᱲᱟ ᱜᱮ ᱟᱡ ᱜᱚᱜᱚ ᱛᱤᱦᱤᱧᱮ ᱜᱚᱡ ᱠᱮᱫᱮᱭᱟ᱾ ᱛᱚ ᱱᱩᱭᱟᱜ ᱛᱟᱲᱟᱢ ᱧᱮᱞ ᱛᱮᱧ ᱵᱩᱡᱷᱟᱹᱣᱮᱫ ᱠᱟᱱᱟ ᱩᱫᱷᱟᱣ ᱫᱚ ᱯᱟᱥᱮᱡ ᱟᱹᱰᱤ ᱡᱟᱹᱥᱛᱤ ᱠᱚ ᱩᱫᱷᱟᱣ ᱟᱠᱟᱫᱮᱭᱟ᱾ ᱟᱨ ᱱᱩᱭ ᱱᱟᱦᱟᱜ ᱱᱩᱭ ᱨᱮᱰ ᱴᱤ ᱥᱟᱨᱴ ᱨᱤᱱᱤᱡ ᱱᱚᱜᱼᱚᱭ ᱱᱚᱸᱰᱮ ᱫᱚ ᱠᱩᱴᱟᱹᱢ ᱞᱮᱫᱮᱭᱟ ᱯᱟᱥᱮᱡ, ᱚᱱᱟ ᱤᱭᱟᱹᱛᱮ ᱩᱵ ᱪᱷᱟᱸᱰᱟᱣ ᱟᱠᱟᱱ ᱛᱟᱭᱟ᱾ ᱚᱠᱚᱭ ᱫᱚᱠᱚ ᱢᱮᱱᱮᱫ ᱠᱟᱱᱟ ᱵᱚᱞᱮ ᱢᱟᱱᱥᱤᱠ ᱥᱚᱱᱛᱩᱞᱚᱱ ᱦᱚᱛᱮᱛᱮ, ᱟᱨ ᱚᱠᱚᱭ ᱫᱚᱠᱚ ᱢᱮᱱᱮᱫ ᱠᱟᱱᱟ ᱵᱚᱞᱮ ᱢᱟᱱᱥᱤᱠ ᱥᱚᱱᱛᱩᱞᱚᱱ ᱫᱚ ᱵᱟᱝ ᱛᱟᱦᱮᱸ ᱠᱟᱱ ᱛᱟᱭᱟ, ᱛᱚ ᱩᱱᱤ ᱫᱚ ᱢᱚᱡᱽ ᱦᱚᱲ ᱜᱮ ᱛᱟᱦᱮᱸ ᱠᱟᱱᱟ᱾ ᱟᱨ ᱚᱱᱮ ᱚᱱᱠᱟ ᱞᱮᱠᱟ ᱛᱮᱜᱮ ᱟᱡ ᱠᱷᱩᱫ ᱡᱟᱱᱟᱢ ᱜᱚᱜᱚᱭᱮ ᱠᱩᱴᱟᱹᱢ ᱜᱚᱡ ᱠᱮᱫᱮᱭᱟ᱾ ᱛᱚ ᱱᱚᱣᱟ ᱵᱷᱤᱰᱤᱭᱳ ᱫᱚ ᱟᱯᱮ ᱯᱮ ᱧᱮᱞ ᱞᱮᱠᱷᱟᱡ ᱵᱟᱝ ᱢᱚᱱ ᱨᱮ ᱟᱹᱰᱤ ᱦᱮᱨᱟᱱ ᱯᱮ ᱟᱹᱭᱠᱟᱹᱣᱟ᱾ ᱱᱤᱛ ᱟᱵᱚ ᱵᱚᱱ ᱧᱮᱞ ᱞᱮᱠᱷᱟᱡ ᱟᱵᱚᱨᱮᱱ ᱡᱟᱱᱟᱢ ᱜᱚᱜᱚ ᱵᱚᱱ ᱜᱚᱡ ᱮᱫ ᱠᱚᱣᱟ᱾ ᱵᱚᱞᱮ ᱵᱚᱱ ᱢᱮᱱ ᱠᱮᱭᱟ ᱱᱩᱭ ᱫᱚ ᱟᱹᱰᱤ ᱜᱟᱱ ᱦᱚᱲᱮ ᱡᱚᱢ ᱠᱟᱜ ᱠᱚᱣᱟ, ᱥᱮ ᱱᱩᱭ ᱫᱚ ᱵᱟᱹᱭᱨᱤ ᱠᱟᱱᱟᱭ, ᱰᱟᱹᱱ ᱠᱟᱱᱟᱭ, ᱪᱩᱲᱤᱱ ᱠᱟᱱᱟᱭ, ᱡᱩᱜᱤᱱ ᱠᱟᱱᱟᱭ, ᱥᱮ ᱚᱱᱮ ᱚᱱᱠᱟ ᱜᱮ ᱟᱭᱢᱟ ᱨᱚᱠᱚᱢ ᱵᱟᱦᱟᱱᱟ ᱠᱟᱛᱷᱟ ᱦᱩᱭ ᱫᱟᱲᱮᱭᱟᱜᱼᱟ᱾ ᱟᱵᱚ ᱫᱚ ᱱᱚᱰᱮ ᱵᱚᱱ ᱥᱟᱵ ᱠᱮᱭᱟ ᱡᱮ ᱱᱩᱭ ᱫᱚ ᱵᱟᱭ ᱴᱷᱤᱠᱟ, ᱪᱮᱫᱟᱜ ᱡᱮ ᱱᱩᱭ ᱦᱚᱛᱮ ᱛᱮ ᱟᱞᱮᱭᱟᱜ ᱜᱷᱟᱨᱚᱸᱡᱽ ᱫᱩᱣᱟᱹᱨ ᱵᱟᱹᱲᱤᱡᱚᱜ ᱠᱟᱱᱟ, ᱥᱮ ᱱᱚᱝᱠᱟ ᱞᱮᱠᱟ ᱛᱮᱜᱮ ᱛᱮᱦᱮᱧ ᱟᱵᱚ ᱛᱟᱞᱟᱨᱮ ᱥᱩᱞᱩᱠ ᱫᱚ ᱵᱟᱝ ᱦᱩᱭᱩᱜ ᱠᱟᱱᱟ᱾ ᱥᱟᱱᱟᱢ ᱠᱚ ᱡᱤᱥᱩ ᱢᱟᱨᱟᱝ ᱡᱤᱥᱩ ᱢᱮᱛᱟᱢ ᱠᱟᱱ ᱭᱩᱴᱩᱵᱽ ᱪᱮᱱᱮᱞ ᱠᱚ ᱟᱯᱮ ᱥᱟᱱᱟᱢ ᱠᱚ ᱟᱛᱟᱝ ᱫᱟᱨᱟᱢ ᱢᱮᱱᱟᱜᱼᱟ᱾ ᱛᱮᱦᱮᱧ ᱫᱚ ᱟᱯᱮ ᱠᱚ ᱛᱟᱞᱟᱨᱮ ᱢᱤᱫᱴᱮᱡ ᱨᱤᱯᱞᱟᱭ ᱵᱷᱤᱰᱤᱭᱳ, ᱨᱤᱯᱞᱟᱭ ᱵᱷᱤᱰᱤᱭᱳ ᱫᱚ ᱪᱮᱫ ᱠᱟᱱᱟ ᱢᱮᱱᱛᱮ ᱟᱵᱚ ᱵᱚᱱ ᱵᱟᱰᱟᱭ ᱫᱟᱲᱮᱭᱟᱜᱼᱟ᱾ ᱛᱚ ᱛᱮᱦᱮᱧ ᱫᱚ ᱯᱩᱨᱟᱹ ᱱᱚᱣᱟ ᱨᱮᱭᱟᱜ ᱛᱮᱦᱮᱧ ᱟᱵᱚ ᱠᱚ ᱛᱟᱞᱟᱨᱮ ᱪᱮᱫ ᱦᱩᱭᱩᱜ ᱠᱟᱱᱟ ᱟᱨ ᱪᱮᱫ ᱫᱚ ᱵᱟᱝ, ᱱᱚᱣᱟ ᱵᱷᱤᱰᱤᱭᱳ ᱮᱦᱚᱵ ᱠᱷᱚᱱ ᱢᱩᱪᱟᱹᱫ ᱦᱟᱹᱵᱤᱡ ᱧᱮᱞ ᱛᱟᱵᱚᱱ ᱯᱮ, ᱪᱮᱫᱟᱜ ᱡᱮ ᱛᱮᱦᱮᱧᱟᱜ ᱵᱷᱤᱰᱤᱭᱳ ᱫᱚ ᱟᱹᱰᱤ ᱤᱢᱯᱚᱨᱴᱮᱱᱴ ᱜᱮᱭᱟ᱾ ᱛᱮᱦᱮᱧ ᱱᱚᱣᱟ ᱨᱮᱭᱟᱜ ᱰᱤᱴᱮᱞᱥ ᱥᱮ ᱮᱰᱨᱮᱥ ᱫᱚ ᱵᱟᱹᱧ ᱞᱟᱹᱭ ᱟᱯᱮ ᱠᱟᱱᱟ, ᱡᱟᱦᱟᱸ ᱫᱚ ᱵᱷᱤᱰᱤᱭᱳ ᱜᱮ ᱩᱫᱩᱜᱚᱜᱼᱟ ᱟᱨ ᱚᱱᱟ ᱨᱮᱜᱮ ᱟᱯᱮ ᱯᱮ ᱧᱮᱞ ᱥᱮ ᱯᱮ ᱵᱩᱡᱷᱟᱹᱣ ᱫᱟᱲᱮᱭᱟᱜᱼᱟ ᱡᱮ ᱛᱮᱦᱮᱧ ᱟᱡ ᱜᱚᱜᱚᱭ ᱠᱩᱴᱟᱹᱢ ᱜᱚᱡ ᱦᱚᱪᱚᱜ ᱠᱟᱱᱟ᱾ ᱚᱠᱚᱭ? ᱟᱡ ᱨᱮᱱ ᱠᱚᱲᱟ ᱴᱷᱮᱡ ᱠᱷᱚᱡ᱾ ᱴᱷᱤᱠ ᱜᱮᱭᱟ, ᱟᱡ ᱨᱮᱱ ᱠᱚᱲᱟ ᱴᱷᱮᱡ ᱠᱷᱚᱡ ᱟᱡ ᱜᱚᱜᱚᱭ ᱢᱟᱜ ᱜᱚᱡ ᱦᱚᱪᱚᱜ ᱠᱟᱱᱟ᱾ ᱚᱱᱟ ᱦᱚᱸ ᱚᱠᱟ ᱠᱷᱚᱡ ᱨᱩᱣᱟᱹᱲ ᱠᱟᱛᱮ? ᱛᱚ ᱢᱤᱫ ᱡᱟᱭᱜᱟ ᱨᱮ ᱚᱠᱚᱭ ᱫᱚ ᱱᱟᱵᱤ ᱠᱚ ᱢᱮᱛᱟᱣᱟᱭᱟ, ᱚᱸᱰᱮ ᱠᱷᱚᱡ ᱠᱤᱱ ᱨᱩᱣᱟᱹᱲᱚᱜ ᱠᱟᱱ ᱛᱟᱦᱮᱸ ᱠᱟᱱᱟ᱾ ᱛᱟᱞᱟ ᱦᱚᱨ ᱨᱮ ᱩᱱᱤ ᱫᱚᱭ ᱠᱩᱴᱟᱹᱢ ᱜᱚᱡ ᱦᱚᱪᱚᱭᱮᱱᱟ᱾ ᱚᱠᱚᱭ ᱫᱚ? ᱟᱡ ᱜᱚᱜᱚ, ᱟᱡ ᱨᱮᱱ ᱠᱚᱲᱟ ᱴᱷᱮᱡ ᱠᱷᱚᱡ᱾ ᱛᱚᱵᱮ ᱠᱷᱟᱱ ᱱᱤᱭᱟᱹ ᱜᱮ ᱟᱵᱚ ᱵᱚᱱ ᱵᱟᱲᱟᱭ ᱫᱟᱲᱮᱭᱟᱜᱼᱟ ᱡᱮ ᱢᱟᱱᱥᱤᱠ ᱥᱚᱱᱛᱩᱞᱚᱱ ᱦᱚᱛᱮ ᱛᱮ ᱪᱮᱫ ᱛᱮᱦᱮᱧ ᱟᱵᱚᱣᱟᱜ ᱜᱮᱭᱟᱱ ᱥᱮ ᱟᱵᱚᱣᱟᱜ ᱚᱠᱟ ᱫᱚᱠᱟᱱ ᱦᱟᱛᱟᱝ ᱴᱷᱤᱠᱮ ᱠᱟᱹᱢᱤᱭᱮᱫᱟ ᱥᱮ ᱵᱟᱝ᱾ ᱛᱚ ᱱᱚᱣᱟ ᱞᱮᱠᱟ ᱛᱮᱵᱚᱱ ᱵᱟᱲᱟᱭ ᱫᱟᱲᱮᱭᱟᱜᱼᱟ᱾ ᱱᱚᱣᱟ ᱵᱷᱤᱰᱤᱭᱳ ᱵᱟᱱᱟ ᱦᱚᱲ ᱛᱟᱦᱮᱱ ᱯᱮ, ᱮᱦᱚᱵ ᱠᱷᱚᱱ ᱢᱩᱪᱟᱹᱫ ᱦᱟᱹᱵᱤᱡ ᱯᱮ ᱧᱮᱞ ᱞᱮᱠᱷᱟᱱ ᱱᱚᱣᱟ ᱨᱮᱭᱟᱜ ᱠᱟᱹᱴᱤᱡ ᱯᱮ ᱵᱩᱡᱷᱟᱹᱣ ᱧᱟᱢ ᱫᱟᱲᱮᱭᱟᱜᱼᱟ᱾ ᱪᱚᱞᱚ ᱱᱚᱣᱟ ᱵᱷᱤᱰᱤᱭᱳ ᱟᱯᱮᱧ ᱫᱮᱠᱷᱟᱣ ᱟᱯᱮ ᱠᱟᱱᱟ᱾ ᱟᱨ ᱱᱚᱣᱟ ᱛᱟᱞᱟᱨᱮ ᱠᱮᱴᱟ ᱢᱟᱱᱮ ᱱᱚᱣᱟ ᱛᱟᱞᱟᱨᱮ ᱢᱤᱫ ᱵᱟᱨ ᱠᱟᱛᱷᱟ ᱟᱯᱮ ᱦᱚᱸᱧ ᱞᱟᱹᱭ ᱟᱯᱮ ᱠᱟᱱᱟ᱾ ᱜᱚᱡ ᱫᱚ ᱯᱟᱥᱮᱡ ᱮᱴᱟᱜ ᱥᱮᱫ ᱨᱮ ᱜᱚᱡ ᱠᱟᱫᱮ ᱛᱟᱦᱮᱱᱟ, ᱞᱮᱠᱤᱱ ᱢᱚᱭᱫᱟᱱ ᱨᱮ ᱱᱚᱜᱼᱚᱭ ᱟᱞᱮᱭᱟᱜ ᱨᱩᱢ ᱠᱷᱚᱱ ᱠᱚᱢ ᱥᱮ ᱠᱚᱢ 400-500 ᱢᱤᱴᱟᱨ ᱥᱟᱺᱜᱤᱧ ᱨᱮ ᱢᱚᱭᱫᱟᱱ ᱢᱮᱱᱟᱜᱼᱟ, ᱱᱚᱰᱮ ᱟᱞᱮ ᱵᱟᱜᱟᱞ ᱨᱮᱜᱮ᱾ ᱛᱚ ᱚᱱᱟ ᱢᱚᱭᱫᱟᱱ ᱨᱮ ᱚᱸᱰᱮ ᱜᱮ ᱛᱮᱦᱮᱧ ᱠᱚ ᱞᱟᱹᱭᱮᱫ ᱠᱟᱱᱟ ᱵᱚᱞᱮ 4 ᱵᱟᱡᱮ ᱥᱮᱛᱟᱜ ᱥᱮᱛᱟᱜ ᱚᱱᱠᱟ ᱚᱠᱟ ᱨᱮᱪᱚᱭ ᱜᱚᱡ ᱠᱮᱫᱮᱭᱟ, ᱞᱮᱠᱤᱱ ᱚᱸᱰᱮᱭ ᱟᱹᱜᱩ ᱦᱚᱴᱚ ᱟᱠᱟᱫᱮ ᱛᱟᱦᱮᱱᱟ᱾ ᱤᱥᱠᱮ ᱵᱟᱫ ᱟᱡ ᱫᱚ ᱥᱮᱛᱟᱜ ᱢᱟᱨᱥᱟᱞ ᱠᱟᱛᱮ ᱥᱟᱨᱮᱱᱰᱟᱨᱚᱜ ᱞᱟᱹᱜᱤᱫ ᱮ ᱪᱟᱞᱟᱣᱱᱟ᱾ ᱟᱨ ᱤᱱᱟᱹ ᱵᱟᱫ ᱜᱮ ᱯᱨᱚᱥᱟᱥᱚᱱ ᱠᱚ ᱦᱮᱡ ᱟᱠᱟᱱ ᱛᱟᱦᱮᱱᱟ ᱟᱨ ᱩᱱᱠᱩ ᱠᱚ ᱤᱱᱵᱷᱮᱥᱴᱤᱜᱮᱥᱚᱱ ᱮᱫ ᱠᱟᱱ ᱛᱟᱦᱮᱱᱟ ᱵᱚᱞᱮ ᱟᱹᱠᱷᱤᱨ ᱪᱮᱫᱟᱜ ᱟᱡ ᱜᱚᱜᱚᱭ ᱜᱚᱡ ᱠᱮᱫᱮᱭᱟ᱾ ᱛᱚ ᱧᱮᱞ ᱯᱮ, ᱟᱵᱚᱣᱟᱜ ᱥᱚᱢᱟᱡᱽ ᱨᱮᱦᱚᱸ ᱱᱤᱛᱚᱜ ᱩᱱᱟᱹᱜ ᱵᱟᱹᱲᱤᱡ ᱪᱟᱵᱟᱣ ᱠᱟᱱᱟ ᱵᱚᱞᱮ ᱟᱯᱱᱟᱨ ᱨᱮᱱ ᱡᱚᱱᱚᱢ ᱜᱚᱜᱚ ᱦᱚᱸ ᱱᱤᱛᱚᱜ ᱵᱟᱵᱚᱱ ᱧᱮᱞ ᱴᱷᱤᱠᱮᱫ ᱠᱚᱣᱟ᱾ ᱠᱟᱨᱚᱱ ᱫᱚ ᱡᱟᱦᱟᱱᱟᱜ ᱜᱮ ᱦᱩᱭ ᱫᱟᱲᱮᱭᱟᱜᱼᱟ, ᱞᱮᱠᱤᱱ ᱮᱱᱦᱚᱸ ᱜᱚᱡ ᱫᱚ ᱞᱟᱥᱴ ᱥᱚᱞᱭᱩᱥᱚᱱ ᱫᱚ ᱵᱟᱝ᱾ ᱛᱚ ᱫᱮᱞᱟ ᱛᱚᱵᱮ ᱛᱷᱚᱲᱟ ᱠᱨᱟᱭᱤᱢ ᱥᱤᱱ ᱚᱱᱟ ᱵᱚᱱ ᱧᱮᱞ ᱟᱹᱜᱩᱭᱟ, ᱚᱠᱟ ᱨᱮᱠᱚ ᱫᱚᱦᱚ ᱟᱠᱟᱫᱮ ᱛᱟᱦᱮᱱᱟ᱾ ᱟᱨ ᱟᱹᱰᱤ ᱫᱩᱠᱷᱚᱫ ᱜᱷᱚᱴᱱᱟ ᱠᱟᱱᱟ᱾ ᱱᱚᱣᱟ ᱜᱷᱚᱴᱱᱟ ᱫᱚ ᱠᱟᱱᱟ ᱱᱟᱦᱟᱜ ᱯᱟᱠᱩᱲ ᱰᱤᱥᱴᱨᱤᱠᱴ ᱨᱮᱭᱟᱜ ᱥᱳᱱᱟᱡᱳᱲᱤ ᱯᱚᱧᱪᱟᱭᱮᱛ ᱟᱨ ᱥᱳᱱᱟᱡᱳᱲᱤ ᱟᱛᱳ ᱨᱮᱭᱟᱜ ᱜᱮ ᱱᱟᱦᱟᱜ᱾ ᱛᱚ ᱱᱚᱸᱰᱮ ᱜᱮ ᱱᱚᱝᱠᱟᱱᱟᱜ ᱛᱮᱦᱮᱧ ᱧᱤᱫᱟᱹ ᱜᱷᱚᱴᱱᱟ ᱜᱷᱟᱴᱟᱣᱱᱟ᱾ ᱟᱨ ᱟᱭᱢᱟ ᱦᱚᱲ ᱞᱮ ᱠᱩᱞᱤ ᱵᱟᱲᱟ ᱠᱮᱫ ᱠᱚᱣᱟ ᱵᱚᱞᱮ ᱪᱮᱫ ᱠᱟᱨᱚᱱ ᱛᱮ ᱱᱚᱝᱠᱟ ᱦᱩᱭᱱᱟ᱾ ᱛᱚ ᱟᱭᱢᱟ ᱦᱚᱲ ᱫᱚᱠᱚ ᱢᱮᱱ ᱮᱫᱟ ᱵᱚᱞᱮ ᱢᱟᱱᱥᱤᱠ ᱥᱚᱱᱛᱩᱞᱚᱱ ᱵᱚᱞᱮ ᱛᱷᱚᱲᱟ ᱜᱟᱲᱵᱟᱲᱟᱣ ᱧᱚᱜ ᱠᱟᱱ ᱛᱟᱭ ᱛᱟᱦᱮᱱᱟ᱾ ᱢᱮᱱᱠᱷᱟᱱ ᱟᱛᱳ ᱠᱚᱨᱮᱱ ᱦᱚᱲ ᱠᱮᱢᱨᱟ ᱨᱮᱫᱚ ᱱᱟᱦᱟᱜ ᱵᱟᱠᱚ ᱦᱤᱡᱩᱜ ᱠᱟᱱᱟ, ᱢᱮᱱᱠᱷᱟᱱ ᱠᱚ ᱢᱮᱱᱮᱫ ᱠᱟᱱᱟ ᱵᱚᱞᱮ ᱢᱟᱱᱥᱤᱠ ᱥᱚᱱᱛᱩᱞᱚᱱ ᱫᱚ ᱵᱤᱞᱠᱩᱞ ᱴᱷᱤᱠ ᱜᱮᱛᱟᱭᱟ, ᱚᱱᱟ ᱫᱚ ᱟᱡ ᱵᱟᱧᱪᱟᱜ ᱞᱟᱹᱜᱤᱫ ᱱᱤᱛᱚᱜ ᱢᱮᱱᱮᱫ ᱠᱟᱱᱟ ᱵᱚᱞᱮ᱾ ᱟᱨ ᱩᱱᱠᱩ ᱫᱚ ᱱᱟᱦᱟᱜ ᱱᱚᱣᱟ ᱥᱳᱱᱟᱡᱩᱲᱤ ᱵᱟᱜᱟᱞ ᱨᱮᱜᱮ ᱵᱟᱨᱚᱢᱟᱹᱥᱤᱭᱟᱹ ᱟᱛᱳ ᱢᱮᱱᱟᱜᱼᱟ, ᱚᱸᱰᱮ ᱱᱟᱦᱟᱜ ᱪᱮᱫ ᱡᱟᱹᱨᱩᱲ ᱞᱟᱹᱜᱤᱫ ᱪᱚᱠᱚ ᱪᱟᱞᱟᱣ ᱞᱮᱱᱟ, ᱵᱟᱝ ᱫᱚ ᱚᱱᱠᱟ ᱠᱚ ᱞᱟᱹᱭᱮᱫ ᱠᱟᱱᱟ ᱵᱚᱞᱮ ᱢᱤᱫᱴᱮᱱ ᱱᱟᱵᱤ ᱴᱷᱮᱡ ᱠᱚ ᱪᱟᱞᱟᱣ ᱞᱮᱱᱟ᱾ ᱛᱚ ᱚᱸᱰᱮ ᱠᱷᱚᱱ ᱨᱩᱣᱟᱹᱲᱚᱜ ᱡᱚᱠᱷᱮᱡ ᱜᱮ ᱱᱟᱦᱟᱜ ᱦᱚᱨ ᱨᱮ ᱠᱚᱢ ᱥᱮ ᱠᱚᱢ ᱡᱟᱫᱟ ᱫᱚ ᱵᱟᱝ, 1 ᱠᱤᱞᱳᱢᱤᱴᱟᱨ ᱨᱮᱭᱟᱜ ᱫᱩᱨᱤ ᱨᱮ ᱯᱟᱥᱮᱡ ᱱᱚᱸᱰᱮ ᱢᱮᱱᱟᱜᱼᱟ, 1-1.5 ᱠᱤᱞᱳᱢᱤᱴᱟᱨ ᱨᱮᱭᱟᱜ ᱫᱩᱨᱤ ᱨᱮ᱾ ᱛᱚ ᱥᱮᱛᱟᱜ ᱥᱮᱛᱟᱜ ᱚᱸᱰᱮ ᱠᱷᱚᱡ ᱠᱚ ᱨᱩᱣᱟᱹᱲ ᱠᱟᱱ ᱛᱟᱦᱮᱱᱟ᱾ ᱛᱚ ᱨᱩᱣᱟᱹᱲ ᱡᱚᱠᱷᱮᱱ ᱚᱱᱟ ᱵᱟᱨᱚᱢᱟᱹᱥᱤᱭᱟᱹ ᱟᱛᱳ ᱟᱨ ᱵᱚᱱ ᱢᱮᱱ ᱠᱮᱭᱟ ᱥᱳᱱᱟᱡᱩᱲᱤ, ᱱᱚᱣᱟ ᱵᱤᱪ ᱨᱮ ᱟᱹᱰᱤ ᱛᱚᱯᱷᱟᱛ ᱡᱟᱭᱜᱟ ᱢᱮᱱᱟᱜᱼᱟ ᱵᱚᱞᱮ᱾ ᱚᱱᱟ ᱠᱚᱨᱮ ᱫᱚ ᱯᱟᱛᱷᱨᱤᱞᱟ ᱥᱮ ᱴᱟᱺᱰᱤ ᱞᱮᱠᱟ ᱢᱮᱱᱟᱜᱼᱟ᱾ ᱛᱚ ᱚᱱᱛᱮ ᱨᱮᱜᱮ ᱱᱟᱦᱟᱜ ᱠᱚ ᱞᱟᱹᱭ ᱠᱟᱱᱟ ᱵᱚᱞᱮ ᱠᱩᱴᱟᱹᱢ ᱜᱚᱡ ᱠᱮᱫᱮᱭᱟ᱾ ᱛᱚ ᱟᱸᱡᱚᱢ ᱠᱮᱫᱟ ᱵᱚᱱ, ᱛᱚ ᱦᱚᱲ ᱫᱚᱠᱚ ᱞᱟᱹᱭᱮᱫ ᱠᱟᱱᱟ ᱵᱚᱞᱮ ᱪᱮᱫ ᱩᱱᱤᱭᱟᱜ ᱦᱚᱲᱢᱚ ᱨᱮ ᱥᱮ ᱟᱭᱟᱜ ᱦᱟᱛᱟᱝ ᱨᱮᱫᱚ ᱡᱟᱦᱟᱱ ᱚᱱᱠᱟ ᱜᱚᱲᱵᱚᱲ ᱵᱟᱹᱱᱩᱜᱼᱟ, ᱮᱱᱛᱮ ᱱᱩᱭ ᱫᱚ ᱥᱟᱹᱦᱤ ᱜᱮᱭᱟᱭ ᱥᱮ ᱢᱚᱡᱽ ᱜᱮᱭᱟᱭ᱾ ᱛᱚ ᱚᱱᱟ ᱠᱚ ᱞᱟᱹᱭ ᱦᱚᱪᱚᱭ ᱠᱟᱱᱟ᱾ ᱟᱨ ᱩᱱᱠᱩ ᱴᱚᱞᱟ ᱯᱟᱲᱟ ᱨᱮᱱ ᱦᱚᱲ ᱥᱮ ᱚᱸᱰᱮᱱ ᱠᱚ ᱡᱟᱦᱟᱸ ᱛᱤᱱᱟᱹᱜ ᱠᱚ ᱞᱟᱹᱭᱮᱫ ᱠᱟᱱᱟ, ᱩᱱᱠᱩ ᱫᱚ ᱩᱰᱩᱠ ᱫᱩᱣᱟᱹᱨ ᱦᱚᱲ ᱠᱟᱱᱟ ᱠᱚ᱾ ᱚᱱᱟ ᱠᱷᱟᱹᱛᱤᱨ ᱛᱮ ᱱᱩᱠᱩ ᱠᱚ ᱵᱟᱲᱟᱭ, ᱚᱱᱟᱛᱮ ᱱᱩᱠᱩ ᱠᱚ ᱵᱟᱲᱟᱭ ᱛᱮ ᱱᱩᱭᱟᱜ ᱵᱟᱵᱚᱫ ᱨᱮᱠᱚ ᱞᱟᱹᱭ ᱦᱚᱪᱚᱭᱮᱫ ᱠᱟᱱᱟ ᱵᱚᱞᱮ ᱱᱩᱭ ᱫᱚ ᱢᱚᱡᱽ ᱦᱚᱲ ᱠᱟᱱ ᱜᱮᱭᱟᱭ᱾ ᱛᱚ ᱟᱡ ᱠᱷᱩᱫ ᱪᱮᱫ ᱮ ᱜᱚᱦᱟᱭᱮᱫ ᱠᱟᱱᱟ, ᱡᱮ ᱟᱡ ᱮ ᱜᱚᱦᱟᱭᱮᱫ ᱠᱟᱱᱟ, ᱤᱧ ᱫᱚ ᱵᱚᱞᱮ ᱤᱧᱟᱹᱜ ᱫᱮᱢᱟᱜᱽ ᱥᱮ ᱤᱧᱟᱹᱜ ᱦᱟᱛᱟᱝ ᱴᱷᱤᱠ ᱵᱟᱭ ᱠᱟᱹᱢᱤ ᱞᱮᱫᱟ᱾ ᱦᱮᱸ, ᱚᱱᱮ ᱚᱱᱠᱟ ᱞᱮᱠᱟ ᱛᱮᱜᱮ ᱤᱧ ᱜᱚᱜᱚ ᱫᱚᱧ ᱠᱩᱴᱟᱹᱢ ᱜᱚᱡ ᱠᱮᱫᱮᱭᱟ᱾ ᱛᱚ ᱱᱚᱣᱟ ᱫᱚ ᱩᱱᱤ ᱟᱡ ᱨᱮᱱ ᱠᱚᱲᱟᱣᱟᱜ ᱞᱟᱹᱭ ᱠᱟᱱᱟ᱾ ᱟᱨ ᱱᱚᱰᱮ ᱵᱚᱱ ᱧᱮᱞ ᱠᱮᱫᱟ ᱥᱮᱵᱚᱱ ᱟᱸᱡᱚᱢ ᱠᱮᱫᱟ ᱡᱮ ᱱᱩᱭ ᱠᱚᱲᱟ ᱱᱤᱛᱚᱜ ᱮ ᱥᱟᱨᱮᱱᱰᱟᱨ ᱮᱱᱟ᱾ ᱟᱫᱚ ᱱᱤᱭᱟᱹ ᱠᱚ ᱛᱟᱞᱟᱨᱮ ᱟᱵᱚ ᱥᱤᱠᱷᱟᱹᱣᱱᱟ ᱪᱮᱫ ᱵᱚᱱ ᱧᱟᱢᱮᱫ ᱠᱟᱱᱟ? ᱛᱚ ᱚᱠᱚᱭ ᱴᱷᱮᱱ ᱠᱷᱚᱱ ᱥᱤᱠᱷᱟᱹᱣᱱᱟ ᱵᱚᱱ ᱧᱟᱢᱮᱫ ᱠᱟᱱᱟ? ᱟᱵᱚ ᱠᱚᱴᱷᱮᱱ ᱥᱮ ᱩᱱᱠᱩ ᱱᱟᱵᱤ ᱠᱚᱴᱷᱮᱱ? ᱛᱚ ᱱᱤᱛᱚᱜ ᱵᱚᱱ ᱧᱮᱞᱮᱫ ᱠᱟᱱ ᱱᱚᱜᱼᱚ ᱱᱚᱝᱠᱟ ᱯᱨᱚᱵᱞᱮᱢ ᱦᱩᱭᱩᱜ ᱠᱟᱱᱟ᱾ ᱛᱚ ᱱᱚᱰᱮ ᱤᱧ ᱡᱩᱫᱤ ᱦᱟᱱᱟ ᱱᱚᱣᱟ ᱠᱟᱛᱷᱟᱧ ᱨᱚᱲᱟ, ᱛᱚᱵᱮ ᱠᱷᱟᱱ ᱟᱭᱢᱟ ᱜᱟᱱ ᱚᱱᱠᱟ ᱜᱮ ᱦᱚᱲ ᱢᱮᱱᱟᱜ ᱠᱚᱣᱟ, ᱟᱢ ᱫᱚ ᱟᱹᱰᱤ ᱩᱞᱟᱹᱴ ᱯᱟᱞᱟᱴᱮᱢ ᱨᱚᱲᱮᱫ ᱠᱟᱱᱟ᱾ ᱛᱚᱵᱮ ᱠᱷᱟᱱ ᱱᱤᱭᱟᱹ ᱵᱟᱵᱚᱛ ᱨᱮ ᱛᱮᱦᱮᱧ ᱟᱯᱮ ᱪᱮᱫ ᱦᱩᱭ ᱠᱟᱱᱟ, ᱪᱮᱫ ᱫᱚ ᱵᱟᱝ ᱦᱩᱭ ᱠᱟᱱᱟ, ᱡᱮ ᱩᱱᱤᱭᱟᱜ ᱫᱮᱞᱟ ᱪᱤᱱᱦᱟᱹ ᱵᱚᱱ ᱧᱮᱞ ᱞᱮᱜᱮ᱾ ᱱᱚᱣᱟ ᱢᱚᱭᱫᱟᱱ ᱨᱮᱠᱚ ᱫᱚᱦᱚ ᱟᱠᱟᱫᱮ ᱛᱟᱦᱮᱱᱟ, ᱟᱨ ᱚᱠᱟ ᱴᱷᱮᱡ ᱠᱚ ᱫᱚᱦᱚ ᱟᱠᱟᱫᱮ ᱛᱟᱦᱮᱱᱟ ᱚᱱᱟᱧ ᱧᱮᱞ ᱦᱚᱪᱚᱭᱮᱫ ᱯᱮᱭᱟ᱾ ᱱᱚᱸᱰᱮ ᱠᱚ ᱫᱚᱦᱚ ᱟᱠᱟᱫᱮ ᱛᱟᱦᱮᱱᱟ ᱱᱚᱣᱟ, ᱟᱨ ᱪᱮᱫ ᱵᱚᱱ ᱢᱮᱱ ᱠᱮᱭᱟ, ᱱᱚᱸᱰᱮ ᱯᱨᱚᱥᱟᱥᱚᱱ ᱠᱚ ᱦᱮᱡ ᱞᱮᱱᱟ, ᱛᱷᱚᱲᱟ ᱛᱷᱚᱲᱟ ᱵᱞᱟᱰ ᱛᱟᱦᱮᱸ ᱠᱟᱱᱟ, ᱚᱱᱟ ᱱᱟᱦᱟᱜ ᱫᱷᱩᱲᱤ ᱛᱮᱠᱚ ᱮᱥᱮᱫ ᱠᱟᱫᱟ, ᱞᱮᱠᱤᱱ ᱱᱚᱸᱰᱮ ᱫᱚ ᱵᱟᱭ ᱜᱚᱡ ᱠᱟᱫᱮᱭᱟ, ᱮᱴᱟᱜ ᱥᱮᱫ ᱨᱮ ᱜᱚᱡ ᱠᱟᱫᱮᱭᱟ᱾ ᱞᱮᱠᱤᱱ ᱱᱚᱸᱰᱮ ᱱᱟᱦᱟᱜ 4 ᱵᱟᱡᱮ ᱞᱮᱠᱟ ᱠᱚ ᱞᱟᱹᱭᱫᱟ, ᱥᱮᱛᱟᱜ ᱮ ᱫᱚᱦᱚ ᱠᱟᱫᱮ ᱛᱟᱦᱮᱱᱟ᱾ ᱟᱨ ᱱᱚᱜᱼᱚᱭ ᱱᱚᱣᱟ ᱯᱷᱤᱞᱰ, ᱱᱚᱣᱟ ᱯᱷᱤᱞᱰ ᱨᱮᱜᱮ ᱫᱤᱱᱟᱹᱢ ᱟᱞᱮ ᱞᱮ ᱯᱨᱮᱠᱴᱤᱥ ᱵᱟᱲᱟᱭᱮᱫᱟ᱾ ᱞᱮᱠᱤᱱ ᱛᱮᱦᱮᱧ ᱫᱚ ᱛᱷᱚᱲᱟ ᱜᱟᱱ ᱞᱮᱴ ᱥᱮᱴ ᱞᱮ ᱦᱮᱡ ᱮᱱᱛᱮ ᱵᱚᱞᱮ ᱵᱟᱞᱮ ᱧᱟᱢ ᱞᱮᱫᱮᱭᱟ᱾ ᱛᱮᱦᱮᱧ ᱱᱚᱸᱰᱮ ᱟᱹᱰᱤ ᱢᱟᱨᱟᱝ ᱠᱨᱟᱭᱤᱢ ᱥᱤᱱ ᱦᱩᱭᱱᱟ, ᱟᱨ ᱧᱮᱞᱮᱫ ᱠᱚᱣᱟ ᱯᱮ ᱦᱚᱲ ᱠᱚ ᱛᱟᱭᱚᱢ ᱥᱮᱫ ᱨᱮ ᱟᱭᱢᱟ ᱰᱷᱮᱨ ᱠᱚ ᱦᱮᱡ ᱵᱟᱲᱟ ᱟᱠᱟᱱᱟ᱾ ᱟᱨ ᱟᱡ ᱜᱚᱜᱚ ᱜᱮ ᱢᱤᱫᱴᱮᱱ ᱠᱚᱲᱟᱭ ᱠᱩᱴᱟᱹᱢ ᱜᱚᱡ ᱠᱮᱫᱮᱭᱟ᱾ ᱱᱚᱣᱟ ᱫᱚ ᱟᱹᱰᱤ ᱫᱩᱠ ᱨᱮᱭᱟᱜ ᱥᱚᱢᱟᱪᱟᱨ ᱠᱟᱱᱟ᱾ ᱟᱨ ᱮᱭᱥᱮ ᱠᱮᱥᱮ ᱦᱳ ᱥᱟᱠᱛᱟ ᱦᱟᱭ, ᱢᱤᱫᱴᱮᱱ ᱡᱟᱱᱟᱢ ᱜᱚᱜᱚ ᱟᱢᱮᱢ ᱜᱚᱡᱮᱭᱟ? ᱛᱚ ᱱᱤᱛ ᱦᱟᱹᱵᱤᱡ ᱱᱟᱦᱟᱜ ᱥᱯᱚᱥᱴ ᱨᱩᱯ ᱛᱮ ᱵᱚᱞᱮ ᱡᱟᱦᱟᱱᱟᱜ ᱠᱟᱨᱚᱱ ᱵᱟᱝ ᱵᱟᱰᱟᱭ ᱠᱟᱱᱟ᱾ ᱞᱮᱠᱤᱱ ᱯᱨᱚᱥᱟᱥᱚᱱ ᱱᱟᱦᱟᱜ ᱟᱜᱟᱨ ᱠᱚ ᱦᱮᱡ ᱞᱮᱱᱠᱷᱟᱱ, ᱢᱚᱠᱟ ᱧᱟᱢ ᱞᱮᱱᱠᱷᱟᱱ ᱵᱚᱱ ᱠᱩᱞᱤ ᱠᱚᱣᱟ ᱯᱨᱚᱥᱟᱥᱚᱱ ᱵᱚᱞᱮ ᱟᱠᱷᱤᱨ ᱪᱮᱫᱟᱜ ᱦᱩᱭᱱᱟ᱾ ᱟᱨ ᱱᱚᱜᱼᱚᱭ ᱱᱟᱦᱟᱜ ᱱᱚᱸᱰᱮ ᱟᱭᱢᱟ ᱰᱷᱮᱨ ᱦᱚᱲ ᱠᱚ ᱦᱮᱡ ᱵᱟᱲᱟ ᱟᱠᱟᱱᱟ᱾ ᱱᱚᱜᱼᱚ ᱱᱚᱸᱰᱮ ᱜᱟᱢᱪᱷᱟ ᱢᱮᱱᱟᱜᱼᱟ ᱟᱨ ᱱᱚᱣᱟ ᱨᱮ ᱦᱩᱭ ᱫᱟᱲᱮᱭᱟᱜᱼᱟ ᱯᱟᱥᱮᱡ ᱵᱞᱟᱰ ᱢᱮᱱᱟᱜᱼᱟ, ᱱᱚᱝᱠᱟ ᱛᱮᱜᱮ ᱠᱚ ᱞᱟᱹᱭᱫᱟ ᱱᱚᱣᱟ ᱦᱚᱨ ᱛᱮ᱾ ᱟᱨ ᱱᱚᱸᱰᱮ ᱠᱷᱚᱱ ᱵᱟᱨᱚᱢᱟᱹᱥᱤᱭᱟᱹ ᱠᱷᱚᱱ ᱥᱳᱱᱟᱡᱩᱲᱤ ᱫᱚ ᱠᱚᱢ ᱥᱮ ᱠᱚᱢ 1 ᱭᱟ 1.5 ᱠᱤᱞᱳᱢᱤᱴᱟᱨ ᱨᱮᱭᱟᱜ ᱦᱚᱨ ᱠᱟᱱᱟ᱾ ᱟᱨ ᱱᱚᱸᱰᱮ ᱜᱮ ᱱᱟᱦᱟᱜ ᱱᱚᱝᱠᱟ ᱛᱮᱜᱮ ᱛᱚ ᱱᱚᱣᱟ ᱜᱟᱢᱪᱷᱟ ᱦᱚᱸ ᱵᱟᱵᱚᱱ ᱡᱚᱴᱮᱫᱟ, ᱪᱮᱫᱟᱜ ᱛᱮ ᱠᱨᱟᱭᱤᱢ ᱥᱤᱱ ᱨᱮᱭᱟᱜ ᱦᱩᱭ ᱫᱟᱲᱮᱭᱟᱜᱼᱟ, ᱵᱟᱫᱽ ᱨᱮ ᱱᱚᱣᱟ ᱨᱮᱭᱟᱜ ᱪᱷᱟᱱᱵᱤᱱ ᱦᱩᱭᱩᱜᱼᱟ᱾ ᱛᱚ ᱱᱚᱰᱮ ᱜᱟᱢᱪᱷᱟ ᱠᱚ ᱵᱟᱹᱜᱤ ᱟᱠᱟᱫᱟ᱾ ᱟᱨ ᱱᱚᱛᱮ ᱨᱮᱜᱮ ᱱᱟᱦᱟᱜ ᱱᱚᱣᱟ ᱨᱮᱜᱮᱧ ᱞᱟᱹᱭᱮᱫ ᱠᱟᱱ ᱛᱟᱦᱮᱱᱟ, ᱟᱹᱰᱤ ᱛᱚᱯᱷᱟᱛ ᱡᱟᱭᱜᱟ ᱢᱮᱱᱟᱜᱼᱟ᱾ ᱡᱟᱦᱟᱸᱭ ᱵᱚᱞᱮ ᱧᱤᱫᱟᱹ ᱧᱩᱛ ᱱᱚᱣᱟ ᱠᱚᱨᱮ ᱯᱮ ᱦᱤᱡᱩᱜ ᱠᱷᱟᱡ ᱛᱚ ᱱᱚᱣᱟ ᱥᱩᱨ ᱨᱮ ᱚᱲᱟᱜ ᱫᱚ ᱵᱟᱹᱱᱩᱜᱼᱟ᱾ ᱛᱚ ᱢᱚᱱᱮᱨᱮ ᱞᱟᱦᱟ ᱠᱷᱚᱡ ᱯᱟᱥᱮᱡ ᱮᱫᱽᱨᱮ ᱛᱟᱦᱮᱸ ᱠᱟᱱᱟ ᱥᱮ ᱪᱮᱫ, ᱚᱱᱟ ᱫᱚ ᱵᱟᱵᱚᱱ ᱞᱟᱹᱭ ᱫᱟᱲᱮᱭᱟᱜᱼᱟ᱾ ᱛᱚ ᱱᱚᱛᱮ ᱨᱮ ᱟᱹᱰᱤ ᱢᱟᱨᱟᱝ ᱚᱯᱚᱨᱪᱩᱱᱤᱴᱤ ᱧᱟᱢ ᱠᱮᱫᱟ᱾ ᱟᱨ ᱵᱩᱡᱷᱟᱹᱣ ᱯᱮ, ᱟᱡ ᱨᱮᱱ ᱜᱚᱜᱚ, ᱡᱟᱱᱟᱢ ᱜᱚᱜᱚ ᱩᱱᱤ ᱠᱩᱴᱟᱹᱢ ᱜᱚᱡ ᱠᱮᱫᱮᱭᱟ᱾ ᱛᱚ ᱱᱚᱣᱟ ᱟᱹᱰᱤ ᱫᱩᱠᱷᱟᱹᱫ ᱜᱷᱚᱴᱱᱟ ᱠᱟᱱᱟ᱾ ᱛᱚ ᱱᱚᱜᱼᱚ ᱱᱚᱣᱟ ᱜᱮ ᱰᱩᱝᱨᱤ ᱞᱮᱠᱟᱧ ᱞᱟᱹᱭ ᱟᱵᱚᱱ ᱠᱟᱱ ᱛᱟᱦᱮᱱᱟ, ᱱᱚᱛᱮ ᱨᱮ ᱟᱹᱰᱤ ᱛᱚᱯᱷᱟᱛ ᱡᱟᱭᱜᱟ ᱠᱟᱱᱟ᱾ ᱟᱨ ᱱᱚᱜᱼᱚᱭ ᱱᱚᱸᱰᱮ ᱫᱚ ᱠᱩᱴᱟᱹᱢ ᱞᱮᱫᱮᱭᱟ ᱯᱟᱥᱮᱡ, ᱚᱱᱟ ᱤᱭᱟᱹᱛᱮ ᱩᱵ ᱪᱷᱟᱰᱟᱣ ᱟᱠᱟᱱ ᱛᱟᱭᱟ᱾ ᱟᱫᱚ ᱜᱟᱛᱮ ᱠᱚ, ᱛᱮᱦᱮᱧ ᱛᱤᱱᱟᱹᱜ ᱫᱩᱠ ᱟᱹᱭᱠᱟᱹᱜ ᱠᱟᱱᱟ ᱡᱮ ᱟᱢᱨᱮᱱ ᱠᱷᱩᱫ ᱟᱢ ᱜᱚᱜᱚᱢ ᱠᱩᱴᱟᱹᱢ ᱜᱚᱡᱮᱭᱟ᱾ ᱦᱩᱭ ᱫᱟᱲᱮᱭᱟᱜᱼᱟ ᱟᱢ ᱵᱟᱵᱟᱢ ᱠᱩᱴᱟᱹᱢ ᱜᱚᱡᱮᱭᱟ᱾ ᱱᱚᱣᱟ ᱫᱷᱩᱲᱤ ᱫᱷᱟᱹᱨᱛᱤ ᱨᱮ ᱵᱟᱢ ᱡᱟᱱᱟᱢ ᱞᱮᱱ ᱠᱷᱟᱡ ᱥᱮ ᱟᱢ ᱜᱚᱜᱚ ᱟᱢ ᱵᱟᱵᱟ ᱛᱟᱹᱠᱤᱱ ᱵᱟᱹᱠᱤᱱ ᱡᱟᱱᱟᱢ ᱞᱮᱢ ᱠᱷᱟᱱ, ᱛᱚᱵᱮ ᱠᱷᱟᱱ ᱟᱹᱰᱤ ᱜᱮ ᱢᱚᱡᱽ ᱦᱩᱭ ᱠᱚᱜᱼᱟ᱾ ᱪᱮᱫᱟᱜ ᱡᱮ ᱟᱢ ᱜᱚᱜᱚ ᱪᱮᱛᱟᱱ ᱨᱮ ᱱᱚᱝᱠᱟᱱᱟᱜ ᱮᱢ ᱠᱟᱹᱢᱤᱭᱮᱫ ᱠᱟᱱ, ᱵᱟᱝ ᱴᱷᱤᱠᱟᱜ ᱜᱮᱢ ᱠᱟᱹᱢᱤᱭᱮᱫ ᱠᱟᱱᱟ᱾ ᱡᱚᱠᱷᱚᱱ ᱛᱮᱦᱮᱧ ᱜᱚ ᱵᱟᱵᱟ ᱯᱮ ᱦᱤᱨᱠᱷᱟᱹᱣ ᱟᱠᱚᱣᱟ, ᱜᱚ ᱵᱟᱵᱟ ᱯᱮ ᱵᱟᱹᱜᱤ ᱜᱤᱰᱤ ᱟᱠᱚᱣᱟ, ᱜᱚ ᱵᱟᱵᱟ ᱯᱮ ᱛᱟᱞᱟ ᱴᱟᱺᱰᱤ ᱠᱚᱣᱟ, ᱛᱚᱵᱮ ᱠᱷᱟᱱ ᱟᱯᱮ ᱫᱤᱥᱟᱹᱭ ᱯᱮ ᱡᱮ ᱤᱧ ᱦᱚᱸ ᱢᱤᱫ ᱫᱤᱱ ᱦᱤᱞᱳᱜ ᱜᱚ ᱵᱟᱵᱟᱧ ᱵᱮᱱᱟᱜ ᱜᱮᱭᱟ᱾ ᱛᱚ ᱩᱱ ᱥᱚᱢᱚᱭ ᱨᱮ ᱚᱱᱟ ᱯᱤᱴᱷᱟᱹ ᱫᱚ ᱩᱞᱴᱟᱹᱣᱟ᱾ ᱡᱚᱠᱷᱚᱱ ᱟᱢ ᱜᱚᱜᱚ ᱟᱢ ᱵᱟᱵᱟ ᱛᱟᱹᱠᱤᱱᱮᱢ ᱚᱱᱠᱟᱭᱮᱫ ᱠᱤᱱᱟ, ᱛᱚᱵᱮ ᱠᱷᱟᱱ ᱟᱢ ᱨᱮᱱ ᱜᱤᱫᱽᱨᱟᱹ ᱦᱚᱸ ᱚᱱᱟ ᱫᱚᱠᱤᱱ ᱟᱹᱜᱩᱭᱟ ᱥᱮ ᱚᱱᱟ ᱫᱚᱠᱤᱱ ᱠᱟᱹᱢᱤᱭᱟ ᱟᱨ ᱟᱢ ᱦᱚᱸᱢ ᱚᱱᱮ ᱚᱱᱠᱟ ᱦᱚᱪᱚᱜᱼᱟ᱾ ᱛᱚᱵᱮ ᱠᱷᱟᱱ ᱵᱩᱡᱷᱟᱹᱣ ᱢᱮ ᱡᱮ ᱚᱱᱟ ᱫᱚ ᱢᱤᱫ ᱢᱟᱭᱟᱢ ᱨᱮᱱ ᱠᱟᱱᱟ ᱯᱮ, ᱛᱮᱦᱮᱧ ᱡᱚᱛᱚ ᱦᱚᱲ ᱠᱟᱱᱟ ᱵᱚᱱ᱾ ᱛᱮᱦᱮᱧ ᱟᱵᱚ ᱡᱩᱫᱤ, ᱟᱢ ᱡᱩᱫᱤ ᱟᱨ ᱡᱚᱛᱚ ᱦᱚᱲ ᱥᱮ ᱚᱱᱮ ᱚᱱᱠᱟ ᱜᱮ ᱠᱮᱴᱟ ᱡᱚᱱ ᱡᱩᱫᱤ ᱟᱵᱚ ᱱᱚᱝᱠᱟ ᱵᱚᱱ ᱵᱮᱵᱚᱦᱟᱨᱟ, ᱛᱚᱵᱮ ᱠᱷᱟᱱ ᱟᱵᱚᱨᱮᱱ ᱜᱤᱫᱽᱨᱟᱹ ᱦᱚᱸ ᱤᱱᱟᱹ ᱥᱮ ᱞᱮᱵᱮᱞ ᱨᱮᱠᱚ ᱠᱟᱹᱢᱤᱭᱟ᱾ ᱟᱨ ᱚᱱᱮ ᱚᱱᱠᱟ ᱞᱮᱠᱟ ᱛᱮᱜᱮ ᱟᱵᱚ ᱠᱚᱣᱟᱜ ᱜᱷᱟᱨ ᱫᱩᱣᱟᱹᱨ ᱥᱮ ᱢᱟᱱᱮ ᱵᱚᱱ ᱢᱮᱱ ᱠᱮᱭᱟ ᱵᱚᱝᱥᱚ ᱫᱚ ᱵᱟᱹᱲᱤᱡᱚᱜ ᱠᱟᱱᱟ᱾ ᱟᱨ ᱛᱮᱦᱮᱧ ᱟᱵᱚ ᱵᱚᱱ ᱧᱮᱞ ᱞᱮᱠᱷᱟᱡ, ᱛᱮᱦᱮᱧ ᱱᱩᱭᱟᱜ ᱞᱟᱹᱭ ᱞᱮᱠᱟᱛᱮ ᱟᱨ ᱴᱚᱞᱟ ᱨᱮᱱ ᱞᱟᱹᱭ ᱞᱮᱠᱟᱛᱮ ᱵᱚᱞᱮ ᱵᱟᱝ ᱡᱩᱨᱤᱜ ᱠᱟᱱ ᱛᱟᱠᱚᱣᱟ᱾ ᱡᱟᱦᱟᱸ ᱛᱤᱱᱟᱹᱜ ᱱᱚᱣᱟ ᱥᱳᱥᱟᱞ ᱢᱤᱰᱤᱭᱟ ᱨᱮ ᱵᱟᱠᱚ ᱦᱤᱡᱩᱜ ᱠᱟᱱᱟ ᱥᱮ ᱠᱮᱢᱮᱨᱟ ᱥᱟᱢᱟᱝ ᱨᱮ ᱵᱟᱠᱚ ᱦᱤᱡᱩᱜ ᱠᱟᱱᱟ, ᱚᱠᱚᱭ ᱫᱚ ᱚᱸᱰᱮ ᱦᱚᱸ ᱯᱟᱥᱮᱡ ᱠᱩᱪ ᱫᱚ ᱜᱚᱲᱵᱚᱲ ᱢᱮᱱᱟᱜᱼᱟ, ᱟᱨ ᱵᱟᱝᱠᱷᱟᱡ ᱫᱚ ᱦᱮᱡ ᱠᱟᱛᱮ ᱠᱚ ᱞᱟᱹᱭ ᱫᱟᱲᱮ ᱠᱮᱭᱟ᱾ ᱟᱫᱚ ᱵᱟᱝ ᱵᱚᱱ ᱠᱞᱤᱭᱟᱨ ᱫᱟᱲᱮᱭᱟᱜ ᱠᱟᱱᱟ ᱱᱚᱣᱟ ᱫᱚ ᱚᱠᱟ ᱞᱮᱠᱟ ᱠᱟᱱᱟ ᱢᱮᱱᱛᱮ᱾ ᱟᱫᱚ ᱟᱭᱟᱜ ᱞᱟᱹᱭ ᱞᱮᱠᱟ ᱛᱮᱫᱚ ᱟᱪᱪᱷᱟᱭ ᱢᱮᱱ ᱦᱚᱪᱚᱭᱮᱫ ᱠᱟᱱᱟ, ᱤᱧ ᱫᱚ ᱵᱚᱞᱮ ᱜᱮᱭᱟᱱ ᱥᱟᱹᱦᱤ ᱵᱟᱝ ᱛᱟᱦᱮᱸ ᱠᱟᱱ ᱛᱤᱧᱟᱹ, ᱚᱠᱟ ᱫᱚ ᱦᱟᱛᱟᱝ ᱵᱟᱭ ᱠᱟᱹᱢᱤ ᱞᱮᱫ ᱛᱟᱭᱟ᱾ ᱟᱨ ᱴᱚᱞᱟ ᱨᱮᱱ ᱥᱩᱨ ᱥᱩᱯᱩᱨ ᱨᱮᱱ ᱦᱚᱲ ᱠᱚ ᱞᱟᱹᱭᱮᱫ ᱠᱟᱱᱟ ᱡᱮ ᱩᱱᱤ ᱫᱚ ᱴᱷᱤᱠ ᱜᱮ ᱛᱟᱦᱮᱸ ᱠᱟᱱᱟ᱾ ᱟᱫᱚ ᱢᱤᱫ ᱯᱨᱚᱠᱟᱨ ᱞᱮᱠᱟ ᱛᱮᱵᱚᱱ ᱧᱮᱞ ᱞᱮᱠᱷᱟᱡ ᱡᱮ ᱢᱟᱱᱥᱤᱠ ᱥᱚᱱᱛᱩᱞᱚᱱ ᱫᱚ ᱚᱠᱟ ᱞᱮᱠᱟᱛᱮ ᱦᱩᱭᱩᱜ ᱠᱟᱱᱟ, ᱚᱠᱟ ᱞᱮᱠᱟᱛᱮ ᱜᱚᱲᱵᱚᱲᱟᱣ ᱦᱩᱭᱩᱜ ᱠᱟᱱᱟ, ᱛᱚ ᱱᱚᱣᱟ ᱵᱟᱵᱚᱛ ᱨᱮ ᱟᱵᱚ ᱵᱚᱱ ᱪᱮᱫᱟ᱾ ᱢᱟᱱᱥᱤᱠ ᱥᱚᱱᱛᱩᱞᱚᱱ ᱢᱟᱱᱮ ᱦᱟᱛᱟᱝ ᱥᱮ ᱜᱮᱭᱟᱱ ᱥᱟᱹᱦᱤ ᱵᱟᱭ ᱠᱟᱹᱢᱤᱭᱮᱫ᱾ ᱡᱚᱠᱷᱚᱱ ᱴᱷᱤᱠ ᱵᱟᱭ ᱠᱟᱹᱢᱤᱭᱟ, ᱩᱱ ᱨᱮᱫᱚ ᱩᱱᱤ ᱫᱚ ᱡᱟᱦᱟᱱᱟᱜ ᱦᱚᱸᱭ ᱪᱤᱠᱟᱹ ᱫᱟᱲᱮᱭᱟᱜᱼᱟᱭ, ᱟᱨ ᱚᱱᱟ ᱫᱚ ᱠᱷᱟᱴᱚ ᱢᱚᱱ᱾ ᱢᱤᱫ ᱮᱴᱟᱜᱤᱡ ᱜᱚᱡᱮ ᱨᱮᱭᱟᱜ ᱯᱞᱟᱱ ᱥᱮ ᱠᱟᱨᱚᱱ ᱫᱚ ᱪᱮᱫ ᱠᱚ ᱛᱟᱦᱮᱱᱟ, ᱛᱚ ᱚᱱᱟ ᱫᱚ ᱤᱨᱟᱹᱞ ᱫᱷᱟᱣ ᱛᱮ ᱟᱵᱚ ᱵᱚᱱ ᱧᱟᱢ ᱫᱟᱲᱮᱭᱟᱜᱼᱟ ᱟᱨ ᱚᱱᱟ ᱫᱚ ᱤᱨᱟᱹᱞ ᱫᱷᱟᱣ ᱛᱮ ᱦᱟᱹᱴᱤᱧ ᱟᱠᱟᱱᱟ᱾ ᱛᱚ ᱯᱟᱹᱦᱤᱞᱟᱜ ᱫᱚ ᱠᱟᱱᱟ ᱨᱟᱸᱜᱟᱣ ᱥᱮ ᱵᱟᱫᱞᱟ ᱦᱟᱛᱟᱣ, ᱟᱨ ᱫᱚᱥᱟᱨᱟᱜ ᱫᱚ ᱠᱟᱱᱟ ᱞᱟᱞᱚᱪ, ᱛᱮᱥᱟᱨᱟᱜ ᱫᱚ ᱠᱟᱱᱟ ᱡᱚᱞᱚᱱ, ᱯᱩᱱᱟᱜ ᱫᱚ ᱠᱟᱱᱟ ᱵᱚᱛᱚᱨ, ᱢᱚᱬᱮᱭᱟᱜ ᱫᱚ ᱠᱟᱱᱟ ᱢᱚᱱ ᱨᱮᱭᱟᱜ ᱨᱩᱣᱟᱹ, ᱛᱩᱨᱩᱭᱟᱜ ᱫᱚ ᱠᱟᱱᱟ ᱱᱤᱥᱟᱹ ᱡᱤᱱᱤᱥ ᱵᱮᱵᱚᱦᱟᱨ, ᱮᱭᱟᱭᱟᱜ ᱫᱚ ᱠᱟᱱᱟ ᱜᱨᱩᱯ ᱵᱮᱱᱟᱣ ᱠᱟᱛᱮ, ᱤᱨᱟᱹᱞᱟᱜ ᱫᱚ ᱠᱟᱱᱟ ᱜᱷᱟᱨᱚᱸᱡᱽ ᱨᱮ ᱦᱤᱝᱥᱟᱹ᱾ ᱛᱚ ᱱᱤᱭᱟᱹ ᱤᱨᱟᱹᱞ ᱜᱚᱴᱮᱱ ᱦᱚᱛᱮ ᱛᱮᱜᱮ ᱢᱤᱫ ᱮᱴᱟᱜᱤᱡ ᱦᱚᱲ, ᱦᱩᱭ ᱫᱟᱲᱮᱭᱟᱜᱼᱟ ᱟᱢ ᱨᱮᱱ ᱜᱚᱜᱚ ᱵᱟᱵᱟ, ᱦᱩᱭ ᱫᱟᱲᱮᱭᱟᱜᱼᱟ ᱟᱢ ᱨᱮᱱ ᱜᱤᱫᱟᱹᱨ ᱯᱤᱫᱟᱹᱨ, ᱦᱩᱭ ᱫᱟᱲᱮᱭᱟᱜᱼᱟ ᱟᱢ ᱨᱮᱱ ᱵᱚᱝᱥᱚ ᱯᱮᱲᱟ ᱠᱚ ᱛᱟᱞᱟᱨᱮ ᱱᱚᱝᱠᱟᱱᱟᱜ ᱥᱚᱢᱚᱥᱥᱟ ᱫᱚ ᱦᱩᱭᱩᱜ ᱠᱟᱱᱟ᱾ ᱛᱚ ᱱᱚᱣᱟ ᱫᱚ ᱪᱮᱫ ᱠᱷᱟᱹᱛᱤᱨ ᱛᱮ? ᱱᱚᱣᱟ ᱫᱚ ᱚᱠᱟ ᱫᱚ ᱟᱢᱟᱜ ᱜᱮᱭᱟᱱ ᱥᱮ ᱟᱢᱟᱜ ᱦᱟᱛᱟᱝ ᱥᱟᱹᱦᱤ ᱵᱟᱭ ᱠᱟᱹᱢᱤᱭᱮᱫ ᱠᱟᱱ᱾ ᱤᱨᱟᱹᱞᱟᱜ ᱢᱩᱫᱽ ᱨᱮ ᱡᱟᱦᱟᱸᱴᱟᱜ ᱜᱮ ᱢᱮᱱᱟᱜ, ᱛᱚᱵᱮ ᱠᱷᱟᱱ ᱩᱱᱤ ᱱᱚᱣᱟᱭ ᱠᱟᱹᱢᱤ ᱫᱟᱲᱮᱭᱟᱜᱼᱟ᱾ ᱟᱯᱮᱧ ᱫᱮᱠᱷᱟᱣ ᱟᱯᱮ ᱠᱟᱱᱟ, ᱱᱚᱜᱼᱚᱭ ᱥᱟᱭᱤᱰ ᱨᱤᱧ ᱫᱮᱠᱷᱟᱣ ᱟᱯᱮ ᱠᱟᱱᱟ ᱥᱠᱨᱤᱱ ᱨᱮᱜᱮ᱾ ᱛᱚ ᱧᱮᱞ ᱛᱟᱵᱚᱱ ᱯᱮ, ᱱᱚᱣᱟ ᱫᱚ ᱱᱚᱣᱟ ᱜᱮ ᱟᱵᱚ ᱥᱟᱱᱛᱟᱞᱤ ᱛᱮᱧ ᱴᱨᱟᱱᱥᱞᱮᱴ ᱠᱟᱫᱟ, ᱱᱚᱜᱼᱚᱭ ᱥᱟᱭᱤᱰ ᱨᱮ ᱧᱮᱞ ᱛᱟᱵᱚᱱ ᱯᱮ᱾ ᱴᱷᱤᱠ ᱜᱮᱭᱟ, ᱟᱨ ᱚᱠᱟᱴᱟᱜ ᱫᱚ ᱤᱨᱟᱹᱞ ᱫᱷᱟᱣ ᱨᱤᱧ ᱦᱟᱹᱴᱤᱧ ᱟᱠᱟᱫ ᱛᱟᱦᱮᱸ ᱠᱟᱱ, ᱦᱚᱸᱜᱼᱚ ᱱᱚᱣᱟ ᱦᱚᱸ ᱧᱮᱞ ᱛᱟᱵᱚᱱ ᱯᱮ᱾ ᱱᱚᱣᱟ ᱫᱚ ᱤᱧ ᱥᱟᱱᱛᱟᱞᱤ ᱛᱤᱧ ᱴᱨᱟᱱᱥᱞᱮᱴ ᱠᱟᱫᱟ᱾ ᱟᱨ ᱦᱚᱸᱜᱼᱚᱭ ᱟᱯᱮᱧ ᱫᱮᱠᱷᱟᱣ ᱟᱯᱮ ᱠᱟᱱᱟ᱾ ᱛᱚ ᱢᱟᱱᱥᱤᱠ ᱥᱚᱱᱛᱩᱞᱚᱱ ᱨᱮᱭᱟᱜ ᱠᱞᱤᱭᱟᱨ ᱠᱟᱛᱷᱟ ᱫᱚ ᱱᱚᱣᱟ ᱠᱟᱱᱟ, ᱥᱚᱫᱚᱨ ᱛᱮ ᱢᱮᱱ ᱞᱮᱠᱷᱟᱡ ᱜᱟᱱ ᱠᱚᱜᱼᱟ ᱡᱮ ᱱᱚᱣᱟ ᱫᱚ ᱢᱤᱫ ᱢᱮᱱᱴᱟᱞ ᱠᱟᱱᱟ᱾ ᱢᱮᱱᱴᱟᱞ ᱚᱠᱟ ᱫᱚ ᱢᱚᱱ ᱨᱮᱭᱟᱜ ᱵᱮᱞᱮᱱᱥ ᱟᱨ ᱟᱹᱰᱤ ᱠᱟᱡᱟᱠ ᱵᱷᱟᱵᱽᱱᱟ ᱟᱨ ᱵᱷᱟᱵᱽᱱᱟ ᱛᱟᱞᱟᱨᱮ ᱵᱮ ᱡᱩᱨᱤ ᱡᱚᱯᱲᱟᱣ ᱚᱠᱟᱴᱟᱜ ᱦᱩᱭᱩᱜ ᱠᱟᱱ, ᱚᱱᱟᱜᱮ ᱢᱟᱱᱥᱤᱠ ᱥᱚᱱᱛᱩᱞᱚᱱ ᱠᱚ ᱢᱮᱛᱟᱜ ᱠᱟᱱᱟ᱾ ᱱᱚᱣᱟ ᱠᱚ ᱡᱟᱦᱟᱸ ᱛᱤᱱᱟᱹᱜ ᱧᱮᱞᱚᱜᱚᱜ ᱠᱟᱱ ᱟᱨ ᱟᱵᱚ ᱠᱚ ᱛᱟᱞᱟᱨᱮ ᱦᱩᱭᱩᱜ ᱠᱟᱱ, ᱱᱚᱣᱟ ᱫᱚ ᱟᱭᱢᱟ ᱜᱟᱱ ᱚᱱᱠᱟ ᱜᱮ ᱢᱮᱱᱟᱜ ᱠᱚᱣᱟ ᱡᱮ ᱟᱵᱚ ᱵᱚᱱ ᱧᱮᱞ ᱠᱚ ᱠᱷᱟᱡ ᱱᱩᱠᱩ ᱵᱤᱫᱤᱱ ᱵᱚᱭᱦᱟ, ᱛᱚ ᱱᱩᱠᱩ ᱦᱚᱸ ᱟᱠᱚᱨᱮᱱ ᱚᱡᱷᱟ ᱜᱩᱨᱩ ᱴᱷᱮᱱ ᱠᱚ ᱪᱟᱞᱟᱜᱼᱟ᱾ ᱟᱨ ᱢᱟᱲᱟᱝ ᱨᱮ ᱩᱱᱠᱩ ᱫᱚ ᱟᱠᱚᱣᱟᱜ ᱜᱷᱟᱨᱚᱸᱡᱽ ᱨᱮᱭᱟᱜ ᱠᱚ ᱧᱮᱞ ᱦᱚᱪᱚᱭᱟ᱾ ᱚᱸᱰᱮ ᱥᱩᱱᱩᱢ ᱥᱟᱥᱟᱝ ᱦᱚᱛᱮ ᱛᱮ ᱦᱩᱭ ᱫᱟᱲᱮᱭᱟᱜᱼᱟ, ᱯᱩᱡᱟᱹ ᱯᱟᱴ ᱦᱚᱛᱮ ᱛᱮ, ᱟᱨ ᱟᱠᱚᱣᱟᱜ ᱜᱷᱟᱨᱚᱸᱡᱽ ᱨᱮᱭᱟᱜ ᱚᱠᱟ ᱫᱚ ᱛᱮᱦᱮᱧ ᱪᱮᱫ ᱪᱤᱠᱟᱹᱜ ᱠᱟᱱᱟ, ᱪᱮᱫ ᱵᱟᱝ ᱪᱤᱠᱟᱹᱜ ᱠᱟᱱᱟ, ᱚᱱᱟ ᱠᱚ ᱞᱟᱹᱜᱤᱫ ᱛᱮ ᱛᱮᱦᱮᱧ ᱱᱩᱠᱩ ᱵᱤᱫᱤᱱ ᱵᱚᱭᱦᱟ ᱠᱚ ᱧᱮᱞ ᱞᱮᱠᱚ ᱠᱷᱟᱡ, ᱛᱚ ᱩᱱᱠᱩ ᱦᱚᱸᱠᱚ ᱥᱩᱱᱩᱢ ᱥᱟᱥᱟᱝ ᱚᱪᱚᱭᱟ ᱥᱮ ᱚᱱᱟ ᱴᱟᱠᱴᱟᱠᱤ ᱠᱚ ᱪᱟᱞᱟᱣ ᱦᱚᱪᱚᱭᱟ, ᱦᱩᱭ ᱫᱟᱲᱮᱭᱟᱜᱼᱟ ᱯᱩᱡᱟᱹ ᱯᱟᱴ ᱦᱚᱪᱚᱭᱟᱠᱚ᱾ ᱛᱚ ᱚᱱᱟ ᱜᱷᱟᱨᱚᱸᱡᱽ ᱨᱮ ᱪᱮᱫ ᱦᱩᱭ ᱠᱟᱱᱟ, ᱪᱮᱫ ᱫᱚ ᱵᱟᱝ᱾ ᱛᱚ ᱛᱮᱦᱮᱧ ᱟᱵᱚ ᱵᱚᱱ ᱧᱮᱞ ᱞᱮᱠᱚ ᱠᱷᱟᱡ, ᱛᱚ ᱩᱱᱠᱩ ᱚᱠᱟ ᱞᱮᱠᱟᱱ ᱵᱚᱡᱷᱟ ᱛᱮ ᱟᱵᱚ ᱠᱚ ᱞᱟᱫᱮ ᱟᱵᱚᱱ ᱠᱟᱱᱟ, ᱡᱮ ᱱᱚᱝᱠᱟ ᱞᱮᱠᱟ ᱛᱮᱜᱮ ᱟᱵᱚᱣᱟᱜ ᱜᱷᱟᱨᱚᱸᱡᱽ ᱨᱮᱭᱟᱜ ᱚᱥᱟᱱᱛᱤ ᱦᱩᱭᱩᱜ ᱠᱟᱱᱟ᱾ ᱚᱥᱟᱱᱛᱤ ᱢᱟ ᱵᱚᱞᱮ ᱵᱚᱱ ᱧᱮᱞ ᱤᱫᱤ ᱞᱮᱠᱷᱟᱡ ᱟᱵᱚ ᱡᱮ ᱛᱮᱦᱮᱧ ᱟᱵᱚ ᱠᱚᱣᱟᱜ ᱦᱚᱲᱢᱚ ᱨᱮ ᱢᱤᱢᱤᱫ ᱜᱚᱴᱮᱡ ᱠᱷᱚᱛᱤ ᱦᱩᱭᱩᱜ ᱠᱟᱱ, ᱱᱚᱣᱟ ᱫᱚ ᱟᱵᱚᱣᱟᱜ ᱦᱚᱲᱢᱚ ᱠᱷᱟᱹᱛᱤᱨ ᱥᱮ ᱪᱮᱫ ᱠᱷᱟᱹᱛᱤᱨ ᱛᱮ ᱦᱩᱭᱩᱜ ᱠᱟᱱᱟ? ᱛᱚ ᱚᱱᱟ ᱠᱷᱟᱹᱛᱤᱨ ᱛᱮᱜᱮ ᱛᱮᱦᱮᱧ ᱜᱷᱟᱨᱚᱸᱡᱽ ᱨᱮ ᱱᱚᱝᱠᱟ ᱵᱮᱥᱩᱞᱩᱠ ᱦᱩᱭᱩᱜ ᱠᱟᱱᱟ, ᱞᱟᱹᱲᱦᱟᱹᱭ ᱦᱩᱭᱩᱜ ᱠᱟᱱᱟ, ᱡᱷᱚᱜᱽᱲᱟ ᱦᱩᱭᱩᱜ ᱠᱟᱱᱟ, ᱵᱟᱹᱭᱨᱤ ᱠᱚᱠᱚ ᱵᱚᱞᱚᱜ ᱠᱟᱱᱟ ᱟᱨ ᱪᱤᱞᱤ ᱠᱚᱠᱚ ᱵᱚᱞᱚᱜ ᱠᱟᱱᱟ, ᱚᱱᱟ ᱵᱟᱵᱚᱛ ᱨᱮ ᱛᱮᱦᱮᱧ ᱟᱵᱚ ᱫᱚ ᱚᱡᱷᱟ ᱜᱩᱨᱩ ᱴᱷᱮᱱ ᱵᱚᱱ ᱟᱥᱚᱜ ᱠᱟᱱᱟ᱾ ᱛᱚ ᱱᱚᱣᱟ ᱫᱚ ᱵᱤᱫᱤᱱ ᱫᱷᱚᱨᱚᱢ ᱥᱮᱫ ᱞᱮᱠᱟ ᱛᱮᱵᱚᱱ ᱞᱟᱹᱭ ᱦᱚᱪᱚᱭᱮᱫ ᱠᱟᱱᱟ᱾ ᱛᱚ ᱤᱥᱟᱹᱭ ᱫᱷᱚᱨᱚᱢ ᱥᱮᱫ ᱞᱮᱠᱟ ᱛᱮᱵᱚᱱ ᱱᱚᱰᱮ ᱵᱚᱱ ᱧᱮᱞ ᱞᱮᱠᱷᱟᱡ, ᱛᱚ ᱠᱮᱴᱟ ᱡᱚᱱ, ᱢᱟᱱᱮ ᱠᱮᱴᱟ ᱡᱚᱱ, ᱡᱚᱛᱚ ᱦᱚᱲ ᱫᱚ ᱵᱟᱝ, ᱡᱚᱛᱚ ᱦᱚᱲ ᱫᱚ ᱵᱟᱝ, ᱠᱮᱴᱟ ᱡᱚᱱ᱾ ᱛᱚ ᱩᱱᱠᱩ ᱫᱚ ᱟᱠᱚᱣᱟᱜ ᱯᱟᱹᱛᱭᱟᱹᱣ ᱢᱟ ᱵᱟᱹᱱᱩᱜ ᱜᱮ᱾ ᱢᱟᱲᱟᱝ ᱨᱮ ᱩᱱᱠᱩ ᱠᱚ ᱧᱮᱞᱟ ᱡᱮ ᱟᱞᱮᱭᱟᱜ ᱜᱷᱟᱨᱚᱸᱡᱽ ᱨᱮ ᱴᱟᱠᱟ ᱯᱚᱭᱥᱟ ᱵᱟᱹᱱᱩᱜᱼᱟ᱾ ᱤᱱᱟᱹ ᱠᱟᱛᱮ ᱠᱚ ᱧᱮᱞᱟ ᱡᱮ ᱟᱹᱞᱤᱧ ᱡᱩᱨᱤᱯᱟᱹᱨᱤ ᱵᱟᱹᱞᱤᱧ ᱡᱩᱛᱩᱜ ᱠᱟᱱᱟ᱾ ᱤᱱᱟᱹ ᱠᱟᱛᱮ ᱧᱮᱞᱟ ᱡᱮ ᱟᱞᱮ ᱪᱮᱫᱟᱜ ᱵᱟᱞᱮ ᱞᱟᱦᱟ ᱫᱟᱲᱮᱭᱟᱜ ᱠᱟᱱᱟ, ᱪᱮᱫᱟᱜ ᱦᱤᱝᱥᱟᱹ ᱦᱤᱡᱩᱜ ᱠᱟᱱᱟ, ᱪᱮᱫᱟᱜ ᱞᱮ ᱨᱩᱣᱟᱹᱜ ᱠᱟᱱᱟ, ᱪᱮᱫᱟᱜ ᱞᱮ ᱫᱩᱠ ᱦᱟᱨᱠᱮᱛ ᱞᱮ ᱥᱟᱦᱟᱣᱮᱫ ᱠᱟᱱᱟ, ᱪᱮᱫᱟᱜ ᱟᱞᱮ ᱵᱚᱪᱷᱚᱨ ᱵᱚᱪᱷᱚᱨ ᱢᱤᱢᱤᱫ ᱜᱚᱴᱮᱡ ᱞᱚᱠᱥᱟᱱ ᱦᱩᱭᱩᱜ ᱠᱟᱱᱟ᱾ ᱛᱚ ᱱᱚᱣᱟ ᱵᱟᱵᱚᱛ ᱨᱮᱵᱚᱱ ᱧᱮᱞ ᱞᱮᱠᱷᱟᱡ, ᱛᱚ ᱛᱮᱦᱮᱧ ᱩᱱᱠᱩ ᱡᱟᱹᱥᱛᱤ ᱠᱟᱭᱛᱮ ᱱᱟᱵᱤ ᱠᱚᱴᱷᱮᱱ ᱠᱚ ᱪᱟᱞᱟᱜᱼᱟ᱾ ᱟᱫᱚ ᱱᱟᱵᱤ ᱠᱚᱴᱷᱮᱱ ᱠᱚ ᱪᱟᱞᱟᱜᱼᱟ, ᱚᱸᱰᱮ ᱪᱮᱫ ᱠᱚ ᱞᱟᱹᱭᱟ? ᱡᱮ ᱠᱚ ᱞᱟᱹᱭᱟ ᱡᱮ ᱟᱞᱮᱭᱟᱜ ᱜᱷᱟᱨᱚᱸᱡᱽ ᱨᱮ ᱱᱚᱝᱠᱟ ᱱᱚᱝᱠᱟ ᱦᱩᱭᱩᱜ ᱠᱟᱱ, ᱵᱷᱤᱛᱨᱤ ᱛᱮᱫᱚ ᱤᱥᱟᱹᱱ ᱚᱱᱟ ᱫᱚ ᱞᱮᱱᱟ ᱫᱮᱱᱟ ᱛᱟᱦᱮᱱ ᱜᱮᱭᱟ, ᱢᱮᱱᱠᱷᱟᱱ ᱩᱢᱩᱠ ᱦᱚᱲ ᱵᱟᱭ ᱯᱟᱹᱛᱭᱟᱹᱜ ᱠᱷᱟᱹᱛᱤᱨ ᱛᱮ ᱦᱩᱭ ᱫᱟᱲᱮᱭᱟᱜᱼᱟᱭ ᱩᱱᱤ ᱟᱡ ᱥᱟᱶᱛᱮ ᱦᱚᱸᱭ ᱥᱚᱸᱜᱮ ᱛᱚᱨᱟᱭᱮᱭᱟ᱾ ᱟᱫᱚ ᱤᱥᱟᱹᱱ ᱵᱷᱤᱛᱨᱤ ᱵᱷᱤᱛᱨᱤ ᱛᱮ ᱪᱮᱫ ᱪᱟᱞᱟᱜ ᱠᱟᱱᱟ, ᱪᱮᱫ ᱵᱟᱝ ᱪᱟᱞᱟᱜ ᱠᱟᱱᱟ, ᱚᱱᱟ ᱫᱚ ᱤᱥᱟᱹᱱ ᱢᱤᱫ ᱮᱴᱟᱜᱤᱡ ᱦᱚᱲ ᱵᱟᱭ ᱵᱩᱡᱷᱟᱹᱣᱮᱫ ᱠᱟᱱᱟ, ᱚᱠᱚᱭ ᱫᱚ ᱫᱚᱥ ᱦᱚᱪᱚᱜ ᱠᱟᱱ᱾ ᱴᱷᱤᱠ ᱜᱮᱭᱟ, ᱚᱱᱮ ᱚᱱᱠᱟ ᱞᱮᱠᱟ ᱛᱮᱜᱮ ᱢᱤᱫ ᱮᱴᱟᱜᱤᱡ ᱦᱚᱲ ᱫᱚᱭ ᱠᱟᱹᱞᱤ ᱫᱟᱜ ᱦᱚᱪᱚᱜ ᱠᱟᱱᱟ, ᱟᱨ ᱵᱟᱝᱠᱷᱟᱱ ᱫᱚ ᱩᱱᱤ ᱫᱚ ᱢᱚᱡᱽ ᱦᱚᱲ ᱠᱟᱱ ᱜᱮᱭᱟᱭ᱾ ᱛᱚ ᱚᱱᱮ ᱚᱱᱠᱟ ᱵᱚᱱ ᱧᱮᱞ ᱤᱫᱤ ᱞᱮᱠᱷᱟᱡ ᱵᱟᱝ, ᱟᱵᱚ ᱚᱠᱚᱭ ᱫᱚ ᱱᱟᱵᱤ ᱠᱚᱴᱷᱮᱱ ᱵᱚᱱ ᱟᱥᱚᱜ ᱠᱟᱱᱟ, ᱱᱟᱵᱤ ᱠᱚᱴᱷᱮᱱ ᱵᱚᱱ ᱠᱷᱚᱡᱚᱜ ᱠᱟᱱᱟ ᱡᱮ ᱟᱞᱮᱭᱟᱜ ᱜᱷᱟᱨᱚᱸᱡᱽ ᱨᱮ ᱥᱩᱞᱩᱠ ᱟᱨ ᱥᱟᱱᱛᱤ ᱦᱩᱭᱩᱜᱼᱟ᱾ ᱡᱚᱛᱚ ᱱᱟᱵᱤ ᱫᱚ ᱵᱟᱝ, ᱢᱟᱱᱮ ᱠᱮᱴᱟ ᱡᱚᱱ ᱱᱟᱵᱤ, ᱡᱚᱛᱚ ᱱᱟᱵᱤ ᱫᱚ ᱵᱟᱝ᱾ ᱟᱨ ᱵᱟᱝᱠᱷᱟᱱ ᱯᱮ ᱢᱮᱱᱟ ᱱᱩᱭ ᱫᱚ ᱱᱟᱵᱤ ᱦᱚᱸᱭ ᱵᱚᱫᱱᱟᱢᱮᱫ ᱠᱚᱣᱟ, ᱱᱟᱵᱤ ᱦᱚᱸᱭ ᱚᱯᱚᱢᱟᱱᱮᱫ ᱠᱚᱣᱟ, ᱱᱟᱵᱤ ᱦᱚᱸᱭ ᱢᱤᱫᱴᱮᱡ ᱠᱷᱟᱹᱛᱤᱨ, ᱢᱤᱫᱴᱮᱱ ᱱᱟᱵᱤ ᱠᱷᱟᱹᱛᱤᱨ ᱛᱮ ᱡᱚᱛᱚ ᱱᱟᱵᱤ ᱚᱱᱮ ᱚᱱᱠᱟᱭᱮᱫ ᱠᱚᱣᱟ᱾ ᱴᱷᱤᱠ ᱜᱮᱭᱟ᱾ ᱟᱨ ᱟᱫᱚᱢ, ᱢᱟᱱᱮ, ᱡᱚᱛᱚ ᱱᱟᱵᱤ ᱫᱚ ᱵᱟᱝ, ᱟᱨ ᱵᱟᱝᱠᱷᱟᱡ ᱫᱚ ᱱᱟᱵᱤ ᱦᱚᱸᱠᱚ ᱴᱷᱤᱠ ᱜᱮᱭᱟ᱾ ᱪᱮᱫᱟᱜ ᱡᱮ ᱩᱱᱠᱩ ᱤᱥᱥᱚᱨ ᱠᱷᱚᱱᱟᱜ ᱠᱟᱱᱟ ᱠᱚ, ᱟᱨ ᱤᱥᱥᱚᱨ ᱠᱷᱚᱡ ᱩᱱᱠᱩ ᱫᱚ ᱠᱟᱹᱢᱤ ᱞᱟᱹᱜᱤᱫ, ᱢᱟᱱᱮ, ᱠᱚ ᱠᱩᱞ ᱦᱚᱪᱚ ᱟᱠᱟᱱᱟ, ᱵᱟᱪᱷᱟᱣ ᱦᱚᱪᱚ ᱟᱠᱟᱱᱟ ᱠᱚ᱾ ᱴᱷᱤᱠ ᱜᱮᱭᱟ᱾ ᱢᱮᱱᱠᱷᱟᱱ ᱚᱠᱚᱭ ᱠᱚ ᱱᱤᱛᱚᱜ ᱱᱟᱵᱤ ᱢᱮᱱᱟᱜ ᱠᱚᱣᱟ, ᱢᱚᱱ ᱨᱮᱭᱟᱜ ᱠᱟᱛᱷᱟ ᱫᱚ ᱟᱡ ᱴᱷᱮᱡ ᱜᱮ ᱛᱟᱦᱮᱱᱟ, ᱚᱠᱚᱭ ᱫᱚ ᱩᱱᱤ ᱠᱚᱲᱟ ᱤᱫᱤ ᱠᱟᱱ, ᱦᱩᱭ ᱫᱟᱲᱮᱭᱟᱜᱼᱟ ᱤᱧ ᱥᱟᱶᱛᱮ ᱚᱠᱚᱭ ᱪᱚᱭ ᱪᱟᱞᱟᱜ ᱠᱟᱱ ᱩᱱᱤ ᱥᱟᱶ᱾ ᱴᱷᱤᱠ ᱜᱮᱭᱟ, ᱢᱮᱱᱠᱷᱟᱱ ᱢᱤᱫ ᱮᱴᱟᱜᱤᱡ ᱦᱚᱲ ᱫᱚ ᱵᱟᱭ ᱵᱩᱡᱷᱟᱹᱣᱮ ᱠᱟᱱᱟ ᱡᱮ ᱤᱧ ᱪᱮᱫ ᱞᱟᱹᱜᱤᱫ ᱤᱫᱤᱧ ᱠᱟᱱᱟ᱾ ᱟᱨᱮ ᱵᱟᱰᱟᱭ ᱨᱮᱦᱚᱸ, ᱢᱟᱱᱮ, ᱵᱷᱤᱛᱨᱤ ᱠᱟᱛᱷᱟ ᱫᱚ ᱵᱟᱭ ᱞᱟᱹᱭᱮᱭᱟ᱾ ᱟᱫᱚ ᱚᱠᱚᱭ ᱴᱷᱮᱡ ᱪᱟᱞᱟᱜ ᱠᱟᱱᱟ, ᱩᱱᱤ ᱫᱚ ᱟᱥᱟᱱ ᱵᱷᱤᱛᱨᱤ ᱠᱟᱛᱷᱟ ᱫᱚ ᱵᱟᱹᱭ ᱵᱟᱹᱭᱛᱮ ᱚᱱᱮ ᱚᱱᱠᱟ ᱯᱷᱟᱥᱟᱨ ᱯᱷᱩᱥᱩᱨ, ᱯᱷᱟᱥᱟᱨ ᱯᱷᱩᱥᱩᱨ ᱪᱮᱫ ᱪᱚᱝ ᱦᱟᱸᱜ ᱩᱱᱤᱭᱮ ᱞᱟᱹᱭ ᱩᱠᱩᱭᱟ᱾ ᱟᱨ ᱵᱟᱝᱠᱷᱟᱱ ᱱᱚᱰᱮ ᱵᱚᱱ ᱧᱮᱞ ᱞᱮᱠᱷᱟᱡ ᱡᱮ ᱱᱩᱭ ᱟᱡ ᱜᱚᱜᱚ, ᱧᱮᱞ ᱢᱮ, ᱚᱸᱰᱮ ᱠᱷᱚᱱ ᱨᱩᱣᱟᱹᱲ ᱦᱮᱡ ᱠᱟᱛᱮ, ᱢᱟᱱᱮ, ᱛᱟᱞᱟ ᱦᱚᱨ ᱨᱮ ᱪᱮᱫᱟᱜ ᱠᱩᱴᱟᱹᱢ ᱤᱫᱤ ᱠᱟᱱᱟ? ᱪᱮᱫ ᱠᱷᱟᱹᱛᱤᱨ ᱛᱮ? ᱛᱚ ᱩᱱ ᱥᱚᱢᱚᱭ ᱨᱮᱫᱚ ᱵᱟᱭ ᱫᱤᱥᱟᱹᱭᱮᱫ ᱠᱟᱱᱟ ᱵᱚᱞᱮ, ᱵᱟᱞ ᱵᱟᱞ ᱫᱟᱜ ᱡᱚᱨᱚ ᱠᱟᱛᱮ ᱤᱧ ᱜᱚᱜᱚ ᱤᱧ ᱵᱟᱵᱟ ᱛᱟᱹᱠᱤᱱ ᱠᱤᱱ ᱦᱟᱨᱟ ᱵᱩᱨᱩ ᱟᱠᱟᱫᱤᱧᱟ, ᱱᱚᱣᱟ ᱠᱟᱛᱷᱟ ᱵᱟᱭ ᱫᱤᱥᱟᱹᱭᱮᱫᱟ᱾ ᱦᱩᱭ ᱫᱟᱲᱮᱭᱟᱜᱼᱟ ᱟᱡ ᱵᱟᱵᱟ ᱢᱮᱱᱟᱭ ᱨᱮᱦᱚᱸ ᱥᱮ ᱵᱟᱹᱱᱩᱭ ᱨᱮᱦᱚᱸ, ᱟᱡ ᱜᱚᱜᱚ ᱛᱷᱚᱨ ᱢᱮᱱᱟᱭᱟ᱾ ᱟᱡ ᱜᱚᱜᱚ ᱡᱩᱫᱤ ᱚᱱᱮ ᱚᱱᱠᱟ ᱵᱟᱹᱲᱤᱡ ᱵᱮᱵᱚᱦᱟᱨ ᱠᱟᱱ ᱛᱟᱭᱟ, ᱛᱚ ᱚᱱᱟ ᱫᱚ ᱢᱚᱡᱽ ᱢᱚᱡᱽ ᱛᱮᱜᱮ ᱚᱱᱟ ᱠᱚ ᱡᱩᱛ ᱠᱮᱭᱟ᱾ ᱟᱫᱚ ᱠᱩᱴᱟᱹᱢ ᱜᱚᱡ ᱦᱟᱹᱵᱤᱡ᱾ ᱟᱫᱚ ᱚᱱᱮ ᱚᱱᱠᱟ ᱤᱧ ᱵᱟᱹᱧ ᱢᱮᱱ ᱦᱚᱪᱚᱭᱮᱫ ᱠᱟᱱᱟ ᱵᱚᱞᱮ ᱠᱩᱴᱟᱹᱢ ᱜᱚᱡ ᱠᱚᱯᱮ, ᱡᱮ ᱩᱱᱤ ᱫᱚᱭ ᱰᱟᱹᱱ ᱜᱮᱭᱟ, ᱩᱱᱤ ᱫᱚ ᱵᱟᱹᱲᱤᱡ ᱜᱮᱭᱟ, ᱩᱱᱤ ᱫᱚ ᱵᱟᱹᱲᱤᱡ ᱵᱮᱵᱚᱦᱟᱨ ᱠᱟᱱ ᱛᱟᱭᱟ, ᱴᱷᱤᱠ ᱜᱮᱭᱟ, ᱚᱱᱟ ᱫᱚ ᱵᱟᱝ ᱠᱟᱱᱟ᱾ ᱵᱚᱞᱮ ᱩᱱᱤ ᱚᱠᱟ ᱞᱮᱠᱟᱛᱮ ᱢᱚᱡᱚᱜᱼᱟ ᱚᱱᱟ ᱠᱩᱨᱩᱢᱩᱴᱩᱭᱟᱵᱚᱱ᱾ ᱟᱨ ᱵᱟᱝᱠᱷᱟᱱ ᱫᱚ ᱰᱟᱹᱱ ᱠᱷᱟᱹᱛᱤᱨ ᱛᱮ ᱚᱱᱮ ᱚᱱᱠᱟ ᱜᱮ ᱢᱚᱡᱽ ᱢᱚᱡᱽ ᱦᱚᱲ ᱠᱚ ᱜᱚᱡ ᱟᱠᱟᱫ ᱠᱚᱣᱟ, ᱠᱩᱴᱟᱹᱢ ᱜᱚᱡ ᱟᱠᱟᱫ ᱠᱚᱣᱟ᱾ ᱱᱤᱛ ᱟᱵᱚ ᱤᱥᱟᱹᱭ ᱦᱚᱲ ᱛᱟᱞᱟ ᱨᱮᱦᱚᱸ ᱚᱱᱠᱟ ᱦᱩᱭᱩᱜ ᱠᱟᱱᱟ᱾ ᱛᱚᱵᱮ ᱠᱷᱟᱱ ᱟᱯᱮ ᱜᱮ ᱞᱟᱹᱭ ᱛᱟᱵᱚᱱ ᱯᱮ ᱡᱮ ᱟᱵᱚ ᱤᱥᱟᱹᱭ ᱦᱚᱲ ᱛᱟᱞᱟ ᱨᱮᱦᱚᱸ ᱰᱟᱹᱱ ᱢᱮᱱᱟᱜ ᱠᱚᱣᱟ ᱥᱮ ᱵᱟᱝ? ᱟᱨ ᱵᱟᱝᱠᱷᱟᱱ ᱯᱮ ᱢᱮᱱᱟ ᱰᱟᱹᱱ ᱢᱮᱱᱟᱜ ᱠᱚᱜᱮᱭᱟ, ᱟᱨ ᱟᱫᱚᱢ ᱦᱚᱲ ᱫᱚᱯᱮ ᱢᱮᱱᱟ ᱰᱟᱹᱱ ᱵᱟᱹᱱᱩᱜ ᱠᱚᱣᱟ᱾ ᱚᱱᱟ ᱫᱚ ᱟᱯᱮᱭᱟᱜ ᱯᱟᱹᱛᱭᱟᱹᱣ ᱠᱟᱱᱟ, ᱦᱳᱭ, ᱰᱟᱹᱱ ᱢᱮᱱᱟᱜ ᱠᱚᱣᱟ ᱵᱟᱹᱱᱩᱜ ᱠᱚᱣᱟ, ᱴᱷᱤᱠ ᱜᱮᱭᱟ᱾ ᱟᱨ ᱵᱟᱝᱠᱷᱟᱱ ᱫᱚ ᱱᱚᱰᱮ ᱵᱚᱱ ᱧᱮᱞ ᱞᱮᱠᱷᱟᱡ ᱟᱵᱚ ᱚᱠᱚᱭ ᱫᱚ ᱠᱟᱱ ᱠᱚ ᱦᱟᱸᱜ ᱰᱟᱹᱱ, ᱩᱱᱠᱩ ᱢᱟᱠᱚ ᱵᱟᱧᱪᱟᱣ ᱜᱮ, ᱩᱱᱤ ᱢᱟ ᱵᱟᱢ ᱠᱩᱴᱟᱹᱢ ᱛᱤᱭᱳᱜ ᱫᱟᱲᱮᱣᱟᱭ ᱜᱮ, ᱢᱚᱡᱽ ᱦᱚᱲ ᱜᱮᱢ ᱠᱷᱟᱱᱛᱤ ᱤᱫᱤ ᱠᱟᱱᱟ᱾ ᱚᱱᱟ ᱠᱷᱟᱹᱛᱤᱨ ᱛᱮᱜᱮᱧ ᱢᱮᱱᱟ, ᱡᱩᱫᱤ ᱟᱢ ᱡᱤᱥᱩ ᱢᱟᱹᱥᱤ ᱨᱮᱢ ᱯᱟᱹᱛᱭᱟᱹᱣ ᱠᱟᱱᱟ, ᱛᱚᱵᱮ ᱠᱷᱟᱱ ᱯᱩᱨᱟᱹ ᱛᱮ ᱥᱮᱛᱟᱜ ᱟᱹᱭᱩᱵ ᱜᱤᱨᱡᱟᱹ ᱢᱮ, ᱥᱮᱛᱟᱜ ᱟᱹᱭᱩᱵ ᱠᱚᱭ ᱡᱚᱝᱟᱱ ᱢᱮ, ᱫᱤᱱᱟᱹᱢ ᱦᱤᱞᱳᱜ ᱤᱥᱚᱨ ᱵᱟᱵᱟ ᱴᱷᱮᱱ ᱟᱢᱟᱜ ᱠᱚᱭ ᱥᱟᱢᱟᱝ ᱢᱮ, ᱟᱨ ᱫᱤᱱᱟᱹᱢ ᱦᱤᱞᱳᱜ ᱩᱱᱤ ᱢᱮᱛᱟᱭ ᱢᱮ ᱡᱮ ᱟᱞᱮᱭᱟᱜ ᱜᱷᱟᱨᱚᱸᱡᱽ ᱨᱮ ᱱᱚᱝᱠᱟ ᱦᱩᱭᱩᱜ ᱠᱟᱱᱟ, ᱱᱚᱝᱠᱟ ᱦᱩᱭᱩᱜ ᱠᱟᱱᱟ᱾ ᱩᱱᱤᱜᱮ ᱟᱢᱟᱜ ᱡᱚᱛᱚᱣᱟᱜ ᱮ ᱵᱟᱧᱪᱟᱣᱟ ᱥᱮ ᱨᱩᱠᱷᱤᱭᱟᱹ ᱛᱟᱢᱟ ᱥᱮ ᱟᱢᱮ ᱜᱚᱲᱚ ᱟᱢᱟ ᱥᱮ ᱟᱢᱟᱜ ᱜᱷᱟᱨᱚᱸᱡᱽ ᱨᱮ ᱚᱱᱠᱟ ᱵᱮᱥᱩᱞᱩᱠ ᱵᱟᱭ ᱡᱟᱱᱟᱢ ᱦᱚᱪᱚᱭᱟ᱾ ᱫᱤᱱᱟᱹᱢ ᱦᱤᱞᱳᱜ ᱡᱩᱫᱤ ᱯᱨᱚᱵᱷᱩ ᱤᱥᱚᱨ ᱴᱷᱮᱱ ᱠᱚᱭ ᱞᱮᱠᱷᱟᱱ᱾ ᱛᱚ ᱟᱵᱚ ᱠᱚ ᱛᱟᱞᱟᱨᱮ ᱱᱚᱝᱠᱟᱱᱟᱜ ᱦᱩᱭᱩᱜ ᱠᱟᱱᱟ ᱡᱮ ᱱᱤᱛᱚᱜ ᱟᱭᱟᱜ ᱜᱷᱟᱨᱚᱸᱡᱽ ᱨᱮ ᱵᱟᱭ ᱠᱚᱭᱟ, ᱵᱟᱭ ᱵᱤᱱᱛᱤᱭᱟ, ᱵᱟᱭ ᱱᱮᱦᱚᱨᱚᱜᱼᱟ᱾ ᱟᱨ ᱚᱠᱚᱭᱴᱟᱜ ᱱᱟᱵᱤ ᱠᱟᱱᱟᱭ ᱡᱮ ᱩᱱᱤ ᱴᱷᱮᱱ ᱫᱚ ᱟᱥᱚᱜ ᱠᱟᱱᱟᱭ, ᱦᱮᱸ? ᱟᱨ ᱵᱟᱝᱠᱷᱟᱡ ᱢᱮᱱ ᱠᱮᱭᱟ ᱵᱚᱞᱮ ᱟᱵᱚ ᱮᱴᱟᱜ ᱱᱟᱵᱤ ᱴᱷᱮᱱ ᱪᱟᱞᱟᱜ ᱨᱮᱭᱟᱜ ᱡᱟᱹᱨᱩᱲ ᱜᱮ ᱵᱟᱹᱱᱩᱜᱼᱟ᱾ ᱪᱮᱫᱟᱜ ᱡᱟᱹᱨᱩᱲ ᱵᱟᱹᱱᱩᱜᱼᱟ? ᱪᱮᱫᱟᱜ ᱡᱮ ᱟᱢ ᱦᱚᱸ ᱤᱥᱚᱨ ᱴᱷᱮᱱ ᱫᱤᱱᱮ ᱨᱟᱛᱤ ᱥᱮᱛᱟᱜ ᱠᱷᱚᱱ ᱟᱹᱭᱩᱵ ᱥᱮ ᱡᱟᱦᱟᱸ ᱛᱤᱨᱮᱜᱮ ᱟᱨ ᱪᱮᱫ ᱟᱢ 5 ᱥᱮ 10 ᱢᱤᱱᱤᱴ ᱜᱟᱱ ᱯᱩᱨᱟᱹ ᱯᱟᱹᱛᱭᱟᱹᱣ ᱥᱟᱞᱟᱜ ᱡᱩᱫᱤᱢ ᱠᱚᱭ ᱞᱮᱠᱷᱟᱡ, ᱱᱟᱵᱤ ᱫᱚ ᱵᱟᱝ ᱡᱟᱹᱨᱩᱲᱟ᱾ ᱴᱷᱤᱠ ᱜᱮᱭᱟ? ᱟᱫᱚᱢ ᱚᱱᱠᱟᱱ ᱱᱟᱵᱤ ᱢᱮᱱᱟᱜ ᱠᱚᱣᱟ ᱵᱚᱞᱮ ᱟᱠᱚ ᱛᱮ ᱠᱟᱛᱷᱟ ᱠᱚ ᱡᱚᱲᱟᱣᱟ, ᱦᱮᱸ, ᱦᱟᱱᱟ ᱠᱟᱱᱟ, ᱱᱚᱣᱟ ᱠᱟᱱᱟ, ᱢᱟᱲᱟᱝ ᱨᱮ ᱠᱩᱞᱤ ᱯᱷᱟᱞ ᱢᱮᱭᱟ ᱰᱮ ᱰᱮ ᱥᱮ ᱵᱟᱨ ᱴᱩᱠᱨᱟᱹ ᱜᱟᱱ, ᱵᱟᱥ ᱤᱱᱟᱹ ᱛᱮᱜᱮ ᱞᱟᱹᱭᱟᱫ ᱢᱮᱭᱟ ᱱᱚᱣᱟ ᱫᱚ ᱱᱚᱣᱟ ᱠᱟᱱᱟ᱾ ᱱᱚᱣᱟ ᱠᱟᱛᱷᱟ ᱫᱚᱧ ᱟᱯᱮᱧ ᱠᱞᱤᱭᱟᱨ ᱟᱫ ᱯᱮᱭᱟ᱾ ᱦᱮᱸ, ᱡᱩᱫᱤ ᱡᱟᱹᱨᱩᱲ ᱢᱮᱱᱟᱜ ᱛᱟᱯᱮᱭᱟ ᱛᱚᱵᱮ ᱠᱷᱟᱱ ᱚᱠᱚᱭ ᱫᱚ ᱛᱤᱦᱤᱧ ᱥᱟᱪᱪᱟᱭ, ᱢᱟᱱᱮ ᱥᱟᱹᱨᱤᱭᱟᱜ ᱞᱮᱠᱟ ᱛᱮᱠᱚ ᱡᱤᱣᱤᱫᱚᱜ ᱠᱟᱱᱟ ᱥᱮᱠᱚ ᱵᱟᱧᱪᱟᱣᱜ ᱠᱟᱱᱟ ᱥᱮ ᱪᱷᱩᱴᱠᱟᱨᱟ ᱥᱮ ᱢᱤᱫ ᱨᱩᱠᱷᱤᱭᱟᱹ ᱠᱚ ᱧᱟᱢ ᱮᱫᱟ ᱥᱮ ᱯᱨᱚᱵᱞᱮᱢ ᱥᱚᱞᱵᱷᱚᱜ ᱠᱟᱱᱟ, ᱛᱚ ᱪᱟᱞᱟᱜ ᱯᱮ, ᱠᱳᱭ ᱫᱤᱠᱠᱚᱛ ᱵᱟᱹᱱᱩᱜᱼᱟ᱾ ᱚᱱᱟ ᱤᱭᱟᱹ ᱛᱮᱜᱮᱧ ᱢᱮᱱ ᱠᱮᱫᱟ ᱵᱚᱞᱮ ᱱᱚᱣᱟ ᱫᱚ ᱦᱩᱭᱩᱜ ᱠᱟᱱ ᱫᱚ ᱵᱚᱞᱮ ᱢᱤᱫᱴᱮᱡ ᱢᱮᱱᱴᱟᱞ ᱦᱚᱸ ᱵᱟᱝ ᱠᱟᱱᱟ᱾ ᱩᱱᱤ ᱰᱤᱥᱟᱭᱤᱰ ᱠᱟᱜ ᱡᱮ, ᱥᱮ ᱩᱱᱤ ᱡᱮ ᱢᱮᱱ ᱠᱟᱜ ᱡᱮ, ᱴᱷᱤᱠ ᱜᱮᱭᱟ, ᱟᱢ ᱟᱛᱨᱟ ᱦᱚᱨ ᱨᱮ ᱱᱚᱝᱠᱟ ᱪᱤᱠᱟᱹᱭ ᱢᱮ ᱢᱮᱱᱛᱮ᱾ ᱟᱨ ᱵᱟᱝᱠᱷᱟᱱ ᱫᱚ ᱱᱚᱰᱮ ᱴᱚᱞᱟ ᱨᱮᱱ ᱡᱟᱦᱟᱸ ᱠᱚ ᱞᱟᱹᱭ ᱠᱟᱱ ᱟᱨ ᱟᱡ ᱞᱟᱹᱭᱮᱫ ᱠᱟᱱ, ᱚᱱᱟ ᱠᱟᱛᱷᱟ ᱵᱟᱝ ᱢᱤᱞᱚᱜ ᱠᱟᱱᱟ᱾ ᱟᱫᱚ ᱚᱱᱟ ᱛᱮᱜᱮ ᱢᱮᱱᱮᱫ ᱠᱟᱱᱟ, ᱡᱟᱦᱟᱸᱭ ᱠᱚᱴᱷᱮᱱ ᱟᱞᱚᱯᱮ ᱵᱤᱥᱣᱟᱹᱥᱚᱜᱼᱟ᱾ ᱯᱩᱨᱟᱹ ᱟᱯᱮᱭᱟᱜ ᱢᱚᱱ ᱯᱟᱹᱛᱭᱟᱹᱣ ᱡᱩᱫᱤ ᱢᱮᱱᱟᱜ ᱛᱟᱯᱮᱭᱟ ᱡᱤᱥᱩ ᱢᱟᱹᱥᱤ ᱨᱮ, ᱛᱚᱵᱮ ᱠᱷᱟᱱ ᱟᱯᱮ ᱟᱯᱮᱭᱟᱜ ᱡᱟᱭᱜᱟ ᱨᱮᱜᱮ ᱠᱚᱭ ᱵᱤᱱᱛᱤ ᱯᱮ, ᱪᱟᱞᱟᱜ ᱨᱮᱭᱟᱜ ᱡᱟᱹᱨᱩᱲ ᱜᱮ ᱵᱟᱹᱱᱩᱜᱼᱟ᱾ ᱟᱨ ᱯᱮ ᱪᱟᱞᱟᱜ ᱨᱮᱦᱚᱸ ᱧᱮᱞ ᱧᱚᱜ ᱠᱟᱛᱮ ᱪᱟᱞᱟᱜ ᱛᱟᱵᱚᱱ ᱯᱮ, ᱟᱨ ᱵᱟᱝᱠᱷᱟᱡ ᱚᱱᱮ ᱚᱱᱠᱟ ᱜᱮ ᱱᱩᱭ ᱞᱮᱠᱟ ᱜᱮ ᱟᱵᱚ ᱵᱚᱱ ᱵᱮᱵᱚᱦᱟᱨᱟ᱾ ᱟᱨ ᱵᱟᱝᱠᱷᱟᱡ ᱫᱚ ᱟᱵᱚᱨᱮᱱ ᱡᱟᱱᱟᱢ ᱜᱚᱜᱚ ᱫᱚ ᱪᱤᱞᱤ ᱠᱟᱱᱟ, ᱪᱤᱞᱤ ᱦᱚᱸ ᱵᱟᱵᱚᱱ ᱩᱨᱩᱢ ᱠᱚᱣᱟ᱾ ᱛᱚ I hope ᱛᱮᱦᱮᱧᱟᱜ ᱵᱷᱤᱰᱤᱭᱳ ᱨᱮ ᱡᱟᱦᱟᱸ ᱛᱤᱱᱟᱹᱜ ᱯᱮ ᱵᱩᱡᱷᱟᱹᱣ ᱫᱟᱲᱮᱭᱟᱜ ᱠᱟᱱᱟ, ᱧᱮᱞ ᱫᱟᱲᱮᱭᱟᱜ ᱠᱟᱱᱟ ᱯᱮ, ᱚᱱᱟ ᱤᱭᱟᱹ ᱛᱮᱜᱮ ᱱᱚᱣᱟ ᱵᱷᱤᱰᱤᱭᱳ ᱟᱹᱜᱩ ᱠᱮᱫᱟ ᱡᱮ ᱟᱵᱚ ᱠᱚ ᱛᱟᱞᱟᱨᱮ ᱱᱚᱝᱠᱟᱱᱟᱜ ᱦᱩᱭᱩᱜ ᱠᱟᱱᱟ ᱡᱮ ᱱᱤᱛ ᱵᱟᱹᱧ ᱵᱟᱲᱟᱭ, ᱢᱟᱱᱮ ᱵᱟᱹᱧ ᱵᱟᱲᱟᱭ ᱠᱟᱱ ᱛᱟᱦᱮᱸ ᱠᱟᱱᱟ ᱡᱮ ᱟᱵᱚ ᱤᱥᱟᱹᱭ ᱦᱚᱲ ᱛᱟᱞᱟᱨᱮ ᱱᱚᱝᱠᱟᱱᱟᱜ ᱦᱩᱭᱩᱜᱼᱟ ᱢᱮᱱᱛᱮ᱾ ᱟᱫᱚ ᱱᱚᱣᱟ ᱫᱚ ᱵᱟᱹᱧ ᱠᱞᱤᱭᱟᱨ ᱫᱟᱲᱮᱭᱟᱜ ᱠᱟᱱᱟ ᱡᱮ ᱱᱩᱭᱠᱤᱱ ᱫᱚᱠᱤᱱ ᱤᱥᱟᱹᱭ ᱠᱟᱱᱟ ᱥᱮ ᱵᱟᱝ ᱠᱟᱱᱟ ᱠᱤᱱ, ᱴᱷᱤᱠ ᱜᱮᱭᱟ᱾ ᱵᱤᱫᱤᱱ ᱦᱚᱲ ᱦᱚᱸ ᱢᱟᱱᱮ ᱥᱟᱨᱱᱟ ᱫᱷᱚᱨᱚᱢ ᱨᱮᱱ, ᱥᱟᱹᱨᱤ ᱫᱷᱚᱨᱚᱢ ᱨᱮᱱ ᱦᱚᱸ ᱠᱚ ᱪᱟᱞᱟᱜ ᱜᱮᱭᱟ᱾ ᱟᱫᱚ ᱦᱩᱭ ᱫᱟᱲᱮᱭᱟᱜᱼᱟ ᱯᱟᱥᱮᱡ ᱤᱥᱟᱹᱭ ᱦᱚᱲ ᱠᱤᱱ ᱵᱟᱝ ᱠᱟᱱ᱾ ᱟᱫᱚ ᱟᱪᱪᱷᱟ, ᱚᱱᱟ ᱫᱚ ᱟᱪᱪᱷᱟ ᱤᱧ ᱤᱭᱟᱹ ᱨᱤᱧ ᱫᱚᱦᱚ ᱠᱟᱫᱟ ᱟᱨ ᱪᱮᱫ, ᱚᱱᱟ ᱫᱚ ᱵᱟᱹᱧ ᱠᱞᱤᱭᱟᱨ ᱠᱟᱫᱟ᱾ ᱦᱮᱸ, ᱡᱩᱫᱤ ᱠᱤᱱ ᱤᱥᱟᱹᱭ ᱦᱚᱲ ᱠᱟᱱᱟ, ᱛᱚᱵᱮ ᱠᱷᱟᱱ ᱱᱚᱣᱟ ᱫᱚ ᱟᱸᱫᱷᱟ ᱚᱠᱟ ᱫᱚ ᱯᱟᱹᱛᱭᱟᱹᱣ ᱢᱮᱱᱟᱜ, ᱚᱱᱟ ᱢᱮᱴᱟᱣ ᱛᱟᱯᱮ᱾ ᱢᱤᱫ ᱦᱚᱲ ᱦᱚᱛᱮ ᱛᱮ, ᱚᱠᱚᱭ ᱫᱚ ᱤᱥᱚᱨ ᱴᱷᱮᱡ ᱠᱷᱚᱡ ᱵᱟᱠᱚ ᱠᱩᱞ ᱦᱚᱪᱚ ᱟᱠᱟᱱ, ᱦᱮᱸ, ᱩᱱᱠᱩ ᱴᱷᱮᱡ ᱠᱷᱚᱡ ᱫᱚ ᱟᱯᱮ ᱫᱚ ᱥᱟᱦᱟᱴ ᱨᱮ ᱛᱟᱦᱮᱱ ᱯᱮ᱾ ᱟᱨ ᱵᱟᱝᱠᱷᱟᱡ ᱫᱚ ᱱᱚᱝᱠᱟᱱᱟᱜ ᱜᱮᱭᱟᱱ ᱥᱮ ᱱᱚᱝᱠᱟᱱᱟᱜ ᱤᱭᱟᱹ ᱫᱚ ᱵᱟᱠᱚ ᱧᱟᱢ ᱠᱮᱭᱟ, ᱴᱷᱤᱠ ᱜᱮᱭᱟ? ᱡᱮ ᱩᱢᱩᱠ ᱦᱚᱲᱮ ᱠᱩᱴᱟᱹᱢ ᱜᱚᱡᱮ ᱨᱮᱭᱟᱜ ᱢᱤᱫᱴᱮᱡ ᱤᱭᱟᱹ ᱫᱚ ᱟᱠᱚ ᱛᱮᱦᱚᱸ ᱵᱟᱠᱚ ᱯᱞᱟᱱ ᱠᱮᱭᱟ᱾ ᱟᱫᱚ ᱱᱮᱛᱟᱨ ᱵᱚᱱ ᱧᱮᱞ ᱠᱚ ᱠᱷᱟᱡ ᱥᱟᱭᱛᱟᱱ ᱢᱟ ᱡᱚᱛᱚᱣᱟᱜ ᱪᱟᱞᱟᱠᱟᱭ ᱵᱟᱝ, ᱢᱟᱱᱮ ᱡᱚᱛᱚᱣᱟᱜ ᱪᱤᱠᱟ ᱫᱟᱲᱮᱭᱟᱜᱼᱟ ᱵᱟᱝ᱾ ᱯᱟᱥᱮᱡ ᱥᱟᱭᱛᱟᱱ ᱦᱚᱛᱮ ᱛᱮᱜᱮ ᱯᱟᱥᱮᱡ ᱱᱚᱣᱟ ᱠᱚᱫᱚ ᱦᱩᱭᱩᱜ ᱠᱟᱱ᱾ ᱵᱟᱰᱟᱭ ᱜᱮᱭᱟᱵᱚᱱ ᱟᱵᱚ ᱱᱟᱵᱤᱭᱟᱜ ᱨᱩᱯ ᱨᱮᱦᱚᱸ ᱥᱟᱭᱛᱟᱱᱮ ᱯᱨᱚᱠᱚᱴ ᱫᱟᱲᱮᱭᱟᱜᱼᱟ, ᱦᱟᱯᱲᱟᱢᱟᱜ ᱨᱩᱯ ᱨᱮᱦᱚᱸ ᱥᱟᱭᱛᱟᱱᱮ ᱯᱨᱚᱠᱚᱴ ᱫᱟᱲᱮᱭᱟᱜᱼᱟ᱾ ᱫᱩᱛᱟᱜ ᱤᱭᱟᱹ ᱦᱚᱸᱭ ᱦᱟᱛᱟᱣ ᱫᱟᱲᱮᱭᱟᱜᱼᱟ, ᱵᱚᱠᱮᱥ ᱦᱚᱸᱭ ᱦᱟᱛᱟᱣ ᱫᱟᱲᱮᱭᱟᱜᱼᱟ, ᱡᱚᱛᱚᱣᱟᱜ ᱮ ᱨᱩᱯᱮ ᱦᱟᱛᱟᱣ ᱫᱟᱲᱮᱭᱟᱜᱼᱟ, ᱡᱚᱛᱚᱣᱟᱜ ᱨᱩᱯᱮ ᱵᱚᱫᱚᱞ ᱫᱟᱲᱮᱭᱟᱜᱼᱟ ᱥᱟᱭᱛᱟᱱ᱾ ᱛᱚ ᱟᱢ ᱫᱚ ᱩᱢᱩᱠ ᱱᱟᱵᱤ ᱠᱟᱱᱟᱭ ᱢᱮᱱᱛᱮᱢ ᱯᱟᱹᱛᱭᱟᱹᱣ ᱮᱭᱟ, ᱥᱮᱱᱚᱜ ᱟᱢ, ᱪᱤᱠᱟᱹᱜ ᱟᱢ, ᱴᱷᱤᱠ ᱜᱮᱭᱟ? ᱯᱟᱥᱮᱡ ᱩᱱᱤ ᱥᱟᱭᱛᱟᱱ, ᱯᱟᱥᱮᱡ ᱩᱱᱤ ᱱᱟᱵᱤᱭᱟᱜ ᱨᱩᱯ ᱨᱮ ᱯᱟᱥᱮᱡ ᱩᱱᱤ ᱥᱟᱭᱛᱟᱱᱮ ᱤᱭᱟᱹᱣ ᱟᱠᱟᱱ, ᱪᱟᱯᱟᱲ ᱟᱠᱟᱱ᱾ ᱛᱚ ᱟᱢ ᱢᱟ ᱚᱱᱮ ᱚᱸᱰᱮ ᱥᱮᱱ ᱠᱟᱛᱮ ᱡᱮ ᱟᱢ ᱢᱟ ᱩᱱᱤ ᱴᱷᱮᱱ ᱪᱟᱞᱟᱜ ᱠᱟᱱᱟ, ᱛᱚ ᱩᱱᱤ ᱢᱮᱛᱟᱢᱟ, "ᱢᱟ ᱦᱚᱲ ᱜᱚᱡᱮ ᱢᱮ᱾" ᱛᱚᱵᱮ ᱪᱮᱫ ᱮᱢ ᱪᱤᱠᱟᱹᱭᱟ? ᱦᱚᱲᱮᱢ ᱜᱚᱡᱮᱭᱟ᱾ ᱪᱮᱫᱟᱜ ᱡᱮ ᱩᱱᱤ ᱢᱟ ᱱᱟᱵᱤ ᱠᱟᱱᱟᱭ᱾ ᱴᱷᱤᱠ ᱚᱱᱮ ᱚᱱᱠᱟ ᱞᱮᱠᱟ ᱛᱮᱜᱮ ᱵᱩᱡᱷᱟᱹᱜ ᱠᱟᱱᱟ, ᱥᱟᱭᱛᱟᱱ ᱡᱚᱛᱚᱣᱟᱜ ᱮ ᱪᱤᱠᱟ ᱫᱟᱲᱮᱭᱟᱜᱼᱟ᱾ ᱡᱮᱭᱥᱮ ᱠᱤ ᱱᱤᱛᱚᱜ ᱟᱵᱚ ᱧᱮᱞ ᱫᱟᱲᱮᱭᱟᱜ ᱠᱟᱱ, ᱱᱩᱭ ᱧᱮᱞ ᱢᱮ, ᱠᱷᱩᱫ ᱤᱥᱟᱹᱭ ᱦᱚᱲ ᱠᱟᱱᱟᱭ, ᱟᱨ ᱤᱥᱟᱹᱭ ᱦᱚᱲ ᱧᱮᱞ ᱢᱮ ᱵᱟᱰᱟᱭᱟᱭ ᱡᱮ ᱱᱚᱣᱟ ᱫᱚ ᱵᱟᱹᱲᱤᱡ ᱜᱮᱭᱟ ᱢᱮᱱᱛᱮ, ᱟᱨ ᱱᱤᱛ ᱧᱮᱞ ᱢᱮ ᱟᱡ ᱜᱚᱜᱚᱭ ᱠᱩᱴᱟᱹᱢ ᱜᱚᱡ ᱠᱮᱫᱮᱭᱟ᱾ ᱛᱚᱵᱮ ᱛᱤᱱᱟᱹᱜ ᱤᱭᱟᱹ ᱟᱹᱭᱠᱟᱹᱜ ᱠᱟᱱᱟ, ᱢᱟᱱᱮ ᱫᱩᱠ ᱟᱹᱭᱠᱟᱹᱜ ᱠᱟᱱᱟ᱾ ᱛᱚ ᱱᱚᱣᱟ ᱫᱩᱠ ᱟᱵᱚ ᱫᱚ ᱪᱮᱫ? ᱛᱚ ᱟᱪᱪᱷᱟ, ᱛᱮᱦᱮᱧᱟᱜ ᱵᱷᱤᱰᱤᱭᱳ ᱨᱮ ᱟᱪᱪᱷᱟ ᱤᱱᱟᱹ ᱜᱮ ᱞᱟᱹᱭ ᱵᱚᱱᱟ, ᱟᱨ ᱚᱱᱠᱟ ᱜᱮ ᱮᱴᱟᱜ ᱵᱷᱤᱰᱤᱭᱳ ᱨᱮ ᱧᱟᱯᱟᱢ ᱠᱟᱱᱟ᱾ ᱢᱟ ᱤᱧ ᱥᱮᱫ ᱠᱷᱚᱱ ᱢᱩᱪᱟᱹᱫ ᱨᱮ ᱡᱤᱥᱩ ᱢᱟᱨᱟᱝ᱾